ᱢᱟ ᱥᱟᱱᱟᱢ ᱠᱚ ᱤᱧ ᱯᱟᱦᱴᱟ ᱥᱮᱫ ᱥᱮᱸᱜᱮᱞ ᱡᱚᱦᱟᱨ᱾ ᱤᱧᱟᱹᱜ ᱧᱩᱛᱩᱢ ᱢᱳᱦᱚᱱ ᱦᱟᱸᱥᱫᱟ ᱟᱨ ᱤᱧ ᱛᱟᱵᱚᱱ ᱫᱚ ᱳᱭᱮᱥᱴ ᱵᱮᱝᱜᱚᱞ ᱨᱮᱱᱟᱜ ᱢᱟᱞᱫᱟ ᱡᱤᱞᱟᱹ ᱯᱷᱚᱨᱮᱥᱴᱟᱨ ᱠᱚᱢᱟᱱᱰᱟᱨ ᱞᱮᱠᱟᱛᱮ ᱠᱟᱹᱢᱤ ᱦᱩᱭᱩᱜ ᱠᱟᱱᱟ᱾ ᱛᱮᱦᱮᱧ 25 ᱛᱟᱹᱨᱤᱠᱷ, 25/9/2020, ᱛᱮᱦᱮᱧ ᱵᱷᱟᱨᱚᱛ ᱫᱤᱥᱚᱢ ᱛᱟᱞᱟᱨᱮ ᱛᱮᱦᱮᱧ ᱢᱚᱬᱮ ᱜᱚᱴᱮᱡ ᱨᱟᱡᱽ, ᱟᱹᱫᱤᱵᱟᱹᱥᱤ ᱨᱟᱡᱽ, ᱱᱚᱣᱟ ᱟᱹᱫᱤᱵᱟᱹᱥᱤ ᱨᱟᱡᱽ ᱨᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱯᱩᱛᱞᱟᱹ ᱨᱟᱯᱟᱜ ᱥᱮ ᱯᱩᱛᱞᱟᱹ ᱫᱚᱦᱚᱱ ᱠᱟᱨᱡᱚᱠᱨᱚᱢ ᱪᱟᱞᱟᱜ ᱠᱟᱱᱟ᱾ ᱟᱥᱟᱢ, ᱵᱮᱝᱜᱚᱞ, ᱡᱷᱟᱲᱠᱷᱚᱸᱰ, ᱩᱲᱤᱥᱥᱟ᱾ ᱯᱩᱛᱞᱟᱹ ᱪᱮᱫᱟᱜ ᱵᱚᱱ ᱨᱟᱯᱟᱜ ᱠᱚᱣᱟ ᱟᱨ ᱪᱮᱫ ᱠᱷᱟᱹᱛᱤᱨ ᱛᱮ ᱪᱮᱫᱟᱜ ᱨᱟᱯᱟᱜ ᱞᱟᱹᱠᱛᱤ ᱠᱟᱱᱟ ᱟᱨ ᱚᱠᱚᱭ ᱠᱚ ᱯᱩᱛᱞᱟᱹ? ᱠᱟᱨᱚᱱ ᱫᱚ ᱦᱩᱭᱩᱜ ᱠᱟᱱᱟ, ᱛᱮᱦᱮᱧ ᱟᱯᱮ ᱯᱮ ᱵᱟᱰᱟᱭ ᱛᱟᱵᱚᱱᱟ ᱥᱮ ᱵᱟᱝ ᱫᱤᱥᱚᱢ ᱦᱚᱲ, ᱛᱮᱦᱮᱧ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱛᱮᱛᱮ ᱱᱤᱭᱟᱹ ᱢᱚᱬᱮ ᱨᱟᱡᱽ ᱨᱮᱜᱮ ᱪᱟᱞᱟᱣᱮᱱ 12 ᱛᱟᱹᱨᱤᱠᱷ ᱠᱷᱚᱱ ᱜᱮ, ᱱᱤᱭᱟᱹ 12/6/2020 ᱛᱟᱹᱨᱤᱠᱷ ᱠᱷᱚᱱ ᱜᱮ ᱱᱤᱭᱟᱹ ᱯᱩᱛᱞᱟᱹ ᱨᱟᱯᱟᱜ, ᱯᱩᱛᱞᱟᱹ ᱫᱚᱦᱚᱱ, ᱠᱩᱥᱯᱩᱛᱩᱞ ᱫᱚᱦᱚᱱ ᱪᱟᱞᱟᱜ ᱠᱟᱱᱟ᱾ ᱪᱮᱫᱟᱜ ᱪᱟᱞᱟᱜ ᱠᱟᱱᱟ? ᱛᱮᱦᱮᱧ ᱟᱹᱰᱤ ᱢᱟᱨᱟᱝ ᱫᱩᱠ ᱨᱮᱱᱟᱜ ᱵᱤᱥᱚᱭ ᱠᱟᱱᱟ᱾ ᱱᱤᱛ ᱫᱷᱟᱹᱵᱤᱡ ᱛᱮ ᱟᱹᱫᱤᱵᱟᱹᱥᱤ ᱥᱚᱢᱟᱡᱽ ᱥᱮ ᱟᱹᱫᱤᱵᱟᱹᱥᱤ ᱛᱟᱞᱟᱨᱮ ᱱᱚᱣᱟ ᱢᱮᱥᱮᱡᱽ ᱪᱟᱞᱟᱣ ᱟᱠᱟᱱ ᱨᱮᱦᱚᱸ ᱥᱮ ᱥᱮᱴᱮᱨ ᱟᱠᱟᱱ ᱨᱮᱦᱚᱸ, ᱟᱹᱰᱤᱜᱟᱱ ᱟᱹᱫᱤᱵᱟᱹᱥᱤ ᱥᱚᱢᱟᱡᱽ ᱨᱮᱱ, ᱟᱵᱚ ᱥᱟᱱᱛᱟᱲ ᱥᱚᱢᱟᱡᱽ ᱨᱮᱱ ᱦᱚᱲ ᱱᱚᱣᱟ ᱠᱟᱛᱷᱟ ᱠᱚ ᱨᱟᱠᱟᱵ ᱮᱫᱟ ᱮᱵᱚᱝ ᱪᱟᱞᱟᱜ ᱠᱟᱱᱟ᱾ ᱵᱤᱥᱚᱭ ᱫᱚ ᱦᱩᱭᱩᱜ ᱠᱟᱱᱟ ᱱᱤᱭᱟᱹ, ᱟᱹᱰᱤᱜᱟᱱ ᱦᱚᱲ ᱠᱚ ᱢᱮᱱᱫᱟ, ᱠᱤᱪᱷᱩ ᱢᱩᱨᱩᱠᱷ ᱦᱚᱲ, ᱠᱤᱪᱷᱩ ᱵᱩᱫᱽᱫᱷᱤᱡᱤᱵᱤᱭᱟᱱ ᱦᱚᱲ ᱦᱚᱸ, ᱟᱨ ᱠᱤᱪᱷᱩ ᱵᱩᱞᱩᱜ ᱵᱟᱲᱟᱜ ᱦᱚᱲ ᱠᱚᱦᱚᱸ ᱠᱚ ᱞᱟᱹᱭ ᱮᱫᱟ ᱡᱮ ᱠᱩᱥ ᱯᱩᱛᱩᱞ ᱥᱮ ᱯᱩᱛᱞᱟᱹ ᱨᱟᱯᱟᱜ ᱠᱟᱛᱮ ᱫᱚ ᱪᱮᱫ ᱞᱟᱵᱷ? ᱱᱤᱭᱟᱹ ᱢᱟ ᱡᱷᱟᱲᱠᱷᱚᱸᱰ ᱨᱮᱱᱟᱜ ᱢᱮᱴᱟᱨ ᱠᱟᱱᱟ᱾ ᱛᱚ ᱵᱟᱰᱟᱭ ᱠᱟᱫᱟ ᱵᱚᱱ ᱯᱮ, ᱢᱟᱲᱟᱝ ᱨᱮᱜᱮᱧ ᱞᱟᱹᱭᱫᱟ, ᱦᱤᱦᱤᱲᱤ ᱯᱤᱯᱤᱲᱤ ᱪᱟᱹᱭ ᱪᱟᱢᱯᱟ ᱵᱟᱫᱚᱞᱤ ᱫᱟᱭᱟ ᱜᱮ ᱜᱟᱲ ᱵᱚᱱ ᱵᱟᱹᱜᱤᱭᱟᱫᱟ᱾ ᱟᱵᱚ ᱞᱟᱹᱭ ᱨᱮᱵᱚᱱ ᱟᱸᱡᱚᱢ ᱟᱠᱟᱫᱟ ᱦᱤᱦᱤᱲᱤ ᱯᱤᱯᱤᱲᱤ ᱪᱟᱹᱭ ᱪᱟᱢᱯᱟ ᱵᱟᱫᱚᱞᱤ ᱥᱮᱨᱮᱧ ᱫᱩᱨᱟᱹᱝ ᱛᱮ, ᱢᱮᱱᱠᱷᱟᱱ ᱟᱵᱚ ᱧᱮᱞ ᱫᱚ ᱵᱟᱵᱚᱱ ᱧᱮᱞ ᱟᱠᱟᱫᱟ᱾ ᱟᱨ ᱠᱚ ᱞᱟᱹᱭ ᱥᱚᱫᱚᱨ ᱟᱠᱟᱫ ᱵᱚᱱᱟ ᱵᱟᱝᱢᱟ ᱦᱚᱨᱚᱯᱯᱟ ᱥᱚᱵᱷᱚᱛᱟ ᱢᱚᱦᱮᱱᱡᱳᱫᱟᱲᱳ ᱱᱚᱜᱼᱚᱝᱠᱟᱱᱟᱜ ᱜᱮ ᱟᱵᱚᱣᱟᱜ ᱥᱚᱵᱷᱚᱛᱟ ᱯᱟᱲᱟᱜ ᱠᱟᱱᱟ, ᱦᱤᱦᱤᱲᱤ ᱯᱤᱯᱤᱲᱤ ᱪᱟᱹᱭ ᱪᱟᱢᱯᱟ ᱵᱟᱫᱚᱞᱤ ᱞᱮᱠᱟ᱾ ᱛᱚ ᱚᱸᱰᱮ ᱠᱷᱚᱱ ᱧᱤᱨ ᱧᱤᱨ ᱛᱮ, ᱧᱤᱨ ᱧᱤᱨ ᱛᱮ, ᱚᱱᱠᱟᱱ ᱡᱟᱭᱜᱟ ᱠᱷᱚᱱ ᱧᱤᱨ ᱧᱤᱨ ᱛᱮ ᱛᱮᱦᱮᱧ ᱡᱷᱟᱲᱠᱷᱚᱸᱰ ᱫᱤᱥᱚᱢ ᱵᱚᱱ ᱥᱮᱴᱮᱨ ᱟᱠᱟᱱᱟ᱾ ᱥᱮᱴᱮᱨ ᱞᱮᱱᱟ ᱵᱚᱱ ᱟᱵᱚ ᱡᱟᱦᱟᱸ ᱛᱤᱱᱟᱹᱜ ᱵᱟᱝᱜᱟᱞ, ᱵᱤᱦᱟᱨ, ᱟᱥᱟᱢ, ᱩᱲᱤᱥᱥᱟ ᱠᱚᱨᱮᱱ ᱦᱚᱲ ᱢᱮᱱᱟᱜ ᱵᱚᱱᱟ, ᱵᱚᱱ ᱪᱟᱞᱟᱣ ᱵᱟᱲᱟ ᱠᱟᱱᱟ, ᱡᱚᱛᱚ ᱜᱮ ᱢᱤᱫ ᱠᱟᱞᱤᱱ ᱫᱚ ᱡᱷᱟᱲᱠᱷᱚᱸᱰᱤ ᱟᱹᱫᱤᱵᱟᱹᱥᱤ ᱵᱚᱱ ᱛᱟᱦᱮᱸ ᱠᱟᱱᱟ᱾ ᱪᱮᱫᱟᱜ ᱥᱮ ᱡᱷᱟᱲᱠᱷᱚᱸᱰ ᱠᱷᱚᱱ ᱟᱵᱚ ᱵᱚᱱ ᱦᱮᱡ ᱟᱠᱟᱱᱟ ᱱᱤᱭᱟᱹ ᱠᱚᱨᱮ, ᱟᱞᱮ ᱠᱚᱣᱟᱜ ᱡᱟᱭᱜᱟ ᱡᱚᱢᱤ ᱦᱚᱸ ᱡᱷᱟᱲᱠᱷᱚᱸᱰ ᱨᱮ ᱢᱮᱱᱟᱜᱼᱟ᱾ ᱱᱚᱝᱠᱟ ᱜᱮ 99% ᱦᱚᱲ ᱥᱮ ᱵᱮᱥᱤ ᱜᱟᱱ ᱦᱚᱲ ᱜᱮ ᱟᱵᱚ ᱡᱷᱟᱲᱠᱷᱚᱸᱰ ᱯᱚᱱᱚᱛ ᱠᱷᱚᱱ ᱵᱚᱱ ᱥᱮᱴᱮᱨ ᱟᱠᱟᱱᱟ᱾ ᱛᱚ ᱛᱮᱦᱮᱧ ᱡᱷᱟᱲᱠᱷᱚᱸᱰ ᱯᱚᱱᱚᱛ ᱠᱷᱚᱱ ᱵᱚᱱ ᱥᱮᱴᱮᱨ ᱟᱠᱟᱱᱟ᱾ ᱡᱷᱟᱲᱠᱷᱚᱸᱰ ᱯᱚᱱᱚᱛ ᱫᱚ ᱪᱮᱫ ᱠᱟᱱᱟ? ᱡᱷᱟᱲᱠᱷᱚᱸᱰ ᱯᱚᱱᱚᱛ ᱫᱚ ᱦᱩᱭᱩᱜ ᱠᱟᱱᱟ ᱟᱹᱫᱤᱵᱟᱹᱥᱤᱭᱟᱜ ᱜᱟᱲ ᱱᱤᱛᱚᱜ ᱵᱚᱨᱛᱚᱢᱟᱱ᱾ ᱡᱷᱟᱲᱠᱷᱚᱸᱰ ᱫᱚ ᱢᱤᱫ ᱞᱮᱠᱟᱛᱮ ᱟᱵᱚᱣᱟᱜ ᱜᱟᱲ ᱠᱟᱱᱟ, ᱟᱹᱫᱤᱵᱟᱹᱥᱤᱭᱟᱜ ᱜᱟᱲ᱾ ᱥᱩᱫᱷᱩ ᱜᱟᱲ ᱫᱚ ᱵᱟᱝ, ᱚᱱᱟ ᱫᱚ ᱢᱤᱫ ᱞᱮᱠᱟᱛᱮ ᱵᱚᱱ ᱢᱮᱱ ᱢᱟ ᱤᱱᱵᱚᱨᱚ ᱦᱚᱸ ᱠᱟᱱ ᱛᱟᱵᱚᱱᱟ᱾ ᱛᱮᱦᱮᱧ ᱱᱤᱭᱟᱹ ᱤᱱᱵᱚᱨᱚ ᱛᱮᱦᱮᱧ ᱟᱵᱚ ᱠᱚ ᱛᱟᱞᱟ ᱠᱷᱚᱱ ᱨᱮᱡ ᱪᱟᱞᱟᱜ ᱠᱟᱱᱟ᱾ ᱚᱱᱟ ᱤᱱᱵᱚᱨᱚ ᱡᱟᱭᱜᱟ ᱨᱮ ᱛᱮᱦᱮᱧ ᱚᱸᱰᱮᱱ ᱠᱚ ᱟᱹᱫᱤᱵᱟᱹᱥᱤ ᱟᱵᱚᱨᱮᱱ ᱡᱟᱦᱟᱸ ᱛᱤᱱᱟᱹᱜ ᱟᱵᱚᱣᱟᱜ ᱢᱟᱭᱟᱢ ᱨᱮᱱ ᱦᱚᱲ ᱢᱮᱱᱟᱜ ᱠᱚᱣᱟ, ᱥᱤᱫᱩ ᱠᱟᱹᱱᱦᱩᱣᱟᱜ ᱢᱟᱭᱟᱢ ᱨᱮᱱ ᱦᱚᱲ ᱢᱮᱱᱟᱜ ᱠᱚᱣᱟ, ᱛᱮᱦᱮᱧ ᱚᱸᱰᱮᱱ ᱠᱚ ᱦᱚᱲ ᱵᱷᱤᱠᱟᱨᱤ ᱥᱮ ᱠᱚᱠᱚᱭ ᱠᱚ ᱞᱮᱠᱟ ᱢᱮᱱᱟᱜ ᱠᱚᱣᱟ᱾ ᱛᱮᱦᱮᱧ ᱚᱸᱰᱮ ᱡᱚᱛᱚ ᱞᱮᱠᱟᱱ ᱢᱚᱱᱛᱨᱤ ᱠᱚ ᱮᱦᱚᱵ ᱠᱟᱛᱮ ᱵᱤᱨᱳᱫᱷᱤ ᱫᱚᱞ ᱱᱮᱛᱟ ᱫᱷᱟᱹᱵᱤᱡ ᱡᱚᱛᱚ ᱜᱮ ᱟᱹᱫᱤᱵᱟᱹᱥᱤ᱾ ᱚᱠᱚᱭ ᱠᱚ? ᱥᱤᱵᱩ ᱥᱚᱨᱮᱱ, ᱦᱮᱢᱚᱱᱛ ᱥᱚᱨᱮᱱ, ᱥᱤᱵᱩ ᱥᱚᱨᱮᱱ ᱨᱮᱱ ᱦᱚᱯᱚᱱ ᱦᱮᱢᱚᱱᱛ ᱥᱚᱨᱮᱱ ᱢᱩᱠᱠᱷᱚᱢᱚᱱᱛᱨᱤ, ᱨᱟᱡᱽᱡᱚᱯᱟᱞ ᱦᱚᱸ ᱫᱨᱳᱯᱚᱫᱤ ᱢᱩᱨᱢᱩ, ᱚᱸᱰᱮᱱᱤᱡ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ, ᱱᱩᱱᱟᱹᱜ ᱜᱟᱱ ᱡᱚᱛᱚ ᱛᱟᱦᱮᱸ ᱠᱟᱛᱮ ᱨᱮᱦᱚᱸ ᱱᱤᱭᱟᱹ ᱫᱚ ᱯᱟᱞᱮᱱ ᱤᱛᱤᱦᱟᱥ ᱨᱮ ᱢᱤᱫᱴᱮᱡ ᱨᱮᱠᱚᱨᱰ ᱦᱚᱸ ᱠᱟᱱᱟ, ᱢᱤᱫᱴᱮᱡ ᱤᱛᱤᱦᱟᱥ ᱨᱮ ᱮᱠᱫᱚᱢ ᱛᱮ ᱳᱭᱛᱤᱦᱟᱥᱤᱠ ᱦᱚᱸ ᱠᱟᱱᱟ ᱡᱮ ᱢᱩᱠᱠᱷᱚᱢᱚᱱᱛᱨᱤ ᱦᱚᱸ ᱦᱚᱲ ᱥᱟᱱᱛᱟᱞ, ᱨᱟᱡᱽᱡᱚᱯᱟᱞ ᱦᱚᱸ ᱥᱟᱱᱛᱟᱞ, ᱟᱨ ᱵᱤᱨᱳᱫᱷᱤ ᱫᱚᱞ ᱱᱮᱛᱟ ᱦᱚᱸ ᱥᱟᱱᱛᱟᱞ ᱵᱟᱵᱩᱞᱟᱞ ᱢᱟᱨᱟᱱᱰᱤ᱾ ᱡᱷᱟᱲᱠᱷᱚᱸᱰ ᱨᱮ ᱛᱮᱦᱮᱧ ᱡᱷᱟᱲᱠᱷᱚᱸᱰ ᱨᱮᱱᱟᱜ ᱯᱚᱨᱤᱥᱛᱷᱤᱛᱤ ᱟᱹᱰᱤ ᱠᱷᱟᱨᱟᱯ, ᱟᱹᱰᱤ ᱵᱟᱹᱲᱤᱡ᱾ ᱛᱮᱦᱮᱧ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱡᱟᱹᱨᱩᱲ, ᱫᱤᱥᱚᱢ ᱠᱚ ᱮᱢᱟᱜ ᱵᱚᱱᱟ, ᱫᱤᱥᱚᱢ ᱵᱚᱫᱚᱞ ᱫᱤᱥᱚᱢ ᱠᱚ ᱮᱢᱟᱜ ᱵᱚᱱᱟ᱾ ᱚᱱᱟ ᱫᱤᱥᱚᱢ ᱧᱟᱢ ᱠᱟᱛᱮ ᱦᱚᱸ ᱛᱮᱦᱮᱧ ᱟᱵᱚ ᱠᱚᱴᱷᱮᱱ ᱫᱚ ᱵᱮᱠᱟᱨ ᱜᱮ᱾ ᱪᱮᱫᱟᱜ ᱵᱮᱠᱟᱨ ᱜᱮ? ᱛᱮᱦᱮᱧ ᱚᱸᱰᱮ ᱨᱟᱡᱽ ᱵᱷᱟᱥᱟ ᱟᱵᱚᱣᱟᱜ ᱥᱟᱱᱛᱟᱞᱤ ᱛᱮ ᱚᱞᱚᱜ ᱯᱟᱲᱦᱟᱜ ᱦᱩᱭᱩᱜ ᱡᱟᱹᱨᱩᱲ ᱛᱟᱦᱮᱸ ᱠᱟᱱᱟ ᱚᱯᱷᱤᱥ, ᱠᱚᱞᱮᱡᱽ, ᱤᱭᱩᱱᱤᱵᱷᱟᱨᱥᱤᱴᱤ, ᱟᱫᱟᱞᱚᱛ ᱠᱚᱨᱮ, ᱢᱮᱱᱠᱷᱟᱱ ᱵᱟᱝ ᱜᱮ ᱦᱩᱭ ᱞᱮᱱᱟ ᱱᱤᱛ ᱫᱷᱟᱹᱵᱤᱡ ᱦᱚᱸ᱾ ᱥᱟᱨᱱᱟ ᱫᱷᱚᱨᱚᱢ ᱨᱮᱱᱟᱜ ᱠᱳᱰ ᱠᱚᱞᱚᱢ ᱚᱸᱰᱮ ᱧᱟᱢ ᱞᱟᱹᱠᱛᱤ ᱛᱟᱦᱮᱸ ᱠᱟᱱᱟ᱾ ᱛᱮᱦᱮᱧ ᱦᱚᱞᱟ ᱢᱟᱦᱫᱮᱨ ᱵᱮᱞᱟ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ ᱵᱤᱫᱷᱟᱱ ᱥᱚᱵᱷᱟ, ᱡᱷᱟᱲᱠᱷᱚᱸᱰ ᱵᱤᱫᱷᱟᱱ ᱥᱚᱵᱷᱟ ᱨᱮ, ᱢᱮᱱᱠᱷᱟᱱ ᱮᱲᱮ ᱜᱮ ᱯᱨᱚᱛᱷᱚᱢ ᱠᱚ ᱞᱟᱹᱭ ᱠᱮᱫᱟ, ᱯᱚᱨᱮ ᱫᱚ ᱵᱤᱫᱷᱟᱱ ᱥᱚᱵᱷᱟ ᱨᱮᱜᱮ ᱵᱟᱠᱚ ᱨᱟᱠᱟᱵ ᱞᱮᱫᱟ ᱥᱟᱱᱛᱟᱞᱤ ᱡᱟᱦᱟᱸ ᱟᱹᱫᱤᱵᱟᱹᱥᱤᱭᱟᱜ ᱫᱷᱚᱨᱚᱢ, ᱥᱟᱨᱱᱟ ᱫᱷᱚᱨᱚᱢ᱾ ᱚᱱᱟ ᱥᱟᱞᱟᱜ ᱛᱮ ᱟᱵᱚ ᱚᱸᱰᱮᱱᱟᱜ ᱰᱚᱢᱤᱥᱤᱭᱟᱞ 1932 ᱥᱟᱞ ᱨᱮᱱᱟᱜ ᱠᱷᱚᱛᱤᱭᱟᱱ ᱟᱫᱷᱟᱨ ᱛᱮ ᱡᱟᱦᱟᱸᱭ ᱚᱸᱰᱮᱱ ᱠᱚ ᱦᱚᱲ ᱥᱩᱡᱳᱜᱽ ᱥᱩᱵᱤᱫᱷᱟ ᱱᱚᱠᱨᱤ ᱪᱟᱹᱠᱨᱤ ᱧᱟᱢ ᱡᱟᱹᱨᱩᱲ, ᱚᱱᱟ ᱦᱚᱸ ᱵᱟᱝ ᱞᱟᱹᱜᱩ ᱞᱮᱱᱟ᱾ ᱚᱸᱰᱮᱱᱟᱜ ᱯᱮᱥᱟ ᱠᱟᱹᱱᱩᱱ, ᱯᱚᱧᱪᱟᱭᱮᱛ ᱠᱟᱹᱱᱩᱱ ᱡᱟᱦᱟᱸ ᱠᱚ ᱢᱮᱛᱟᱜ ᱠᱟᱱᱟ, ᱚᱱᱟ ᱦᱚᱸ ᱚᱸᱰᱮ ᱵᱟᱝ ᱞᱟᱹᱜᱩ ᱞᱮᱱᱟ ᱱᱤᱛ ᱫᱷᱟᱹᱵᱤᱡ ᱫᱚ᱾ ᱛᱚᱵᱮ ᱛᱮᱦᱮᱧ ᱟᱵᱚ ᱵᱚᱱ ᱦᱩᱫᱤᱥ ᱢᱟ, ᱚᱸᱰᱮ ᱟᱵᱚᱨᱮᱱ ᱜᱮ ᱢᱩᱠᱠᱷᱚᱢᱚᱱᱛᱨᱤ, ᱟᱵᱚᱨᱮᱱ ᱜᱮ ᱨᱟᱡᱽᱡᱚᱯᱟᱞ, ᱟᱵᱚᱨᱮᱱ ᱜᱮ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ᱾ ᱱᱩᱱᱟᱹᱜ ᱜᱟᱱ ᱛᱟᱦᱮᱸ ᱠᱟᱛᱮ ᱦᱚᱸ, ᱟᱵᱚᱨᱮᱱ ᱟᱹᱫᱤᱵᱟᱹᱥᱤ ᱛᱟᱦᱮᱸ ᱠᱟᱛᱮ ᱨᱮᱦᱚᱸ, ᱟᱵᱚᱣᱟᱜ ᱫᱤᱥᱚᱢ ᱨᱮ, ᱡᱟᱦᱟᱸ ᱫᱚᱵᱚᱱ ᱢᱮᱱᱮᱫ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭ ᱠᱟᱛᱮ ᱚᱸᱰᱮ ᱫᱚ ᱫᱤᱠᱩᱣᱟᱜ ᱨᱟᱡᱽ ᱞᱮᱠᱟ ᱜᱮ ᱧᱮᱞᱚᱜ ᱠᱟᱱᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱞᱮᱠᱟ ᱫᱚ ᱡᱮᱭᱥᱮ ᱟᱵᱚ ᱵᱚᱱ ᱧᱮᱞ ᱢᱟ, ᱩᱫᱟᱦᱚᱨᱚᱱ ᱞᱮᱠᱟᱛᱮ ᱵᱟᱝᱜᱟᱞ ᱨᱮ ᱢᱮᱱᱟᱜ ᱵᱚᱱᱟ, ᱩᱲᱤᱥᱥᱟ ᱨᱮ ᱢᱮᱱᱟᱜ ᱵᱚᱱᱟ, ᱟᱥᱟᱢ ᱨᱮ ᱢᱮᱱᱟᱜ ᱵᱚᱱᱟ᱾ ᱵᱟᱝᱜᱟᱞ ᱨᱮ ᱢᱮᱱᱟᱜ ᱠᱷᱟᱱ ᱢᱟᱲᱟᱝ ᱮᱴ ᱯᱷᱟᱥᱴ ᱟᱠᱚ ᱢᱟᱲᱟᱝ ᱨᱮᱜᱮ ᱵᱟᱝᱞᱟ ᱵᱷᱟᱥᱟ ᱠᱚ ᱞᱟᱹᱜᱩᱭᱟ, ᱛᱟᱨᱯᱚᱨ ᱮᱴᱟᱜ ᱮᱴᱟᱜ ᱵᱷᱟᱥᱟ ᱞᱟᱹᱜᱩᱜᱼᱟ᱾ ᱩᱲᱤᱥᱥᱟ ᱨᱮᱦᱚᱸ ᱚᱱᱠᱟ ᱜᱮ, ᱩᱲᱤᱥᱥᱟ ᱨᱮᱦᱚᱸ ᱚᱱᱠᱟ ᱜᱮ ᱩᱲᱤᱭᱟ ᱵᱷᱟᱥᱟ ᱢᱟᱲᱟᱝ ᱞᱟᱹᱜᱩᱜᱼᱟ, ᱛᱟᱨᱯᱚᱨ ᱮᱴᱟᱜ ᱮᱴᱟᱜ ᱵᱷᱟᱥᱟ᱾ ᱟᱥᱟᱢ ᱨᱮᱦᱚᱸ ᱚᱱᱠᱟ ᱜᱮ, ᱟᱥᱟᱢ ᱨᱮ ᱢᱟᱲᱟᱝ ᱨᱟᱡᱽ ᱵᱷᱟᱥᱟ ᱞᱟᱹᱜᱩ, ᱛᱟᱨᱯᱚᱨ ᱚᱱᱠᱟ᱾ ᱛᱮᱦᱮᱧ ᱟᱵᱚ ᱡᱷᱟᱲᱠᱷᱚᱸᱰ ᱨᱮ ᱟᱹᱫᱤᱵᱟᱹᱥᱤ ᱢᱮᱱᱟᱜ ᱵᱚᱱᱟ, ᱥᱟᱱᱛᱟᱞ ᱡᱩᱫᱤ ᱟᱵᱚ ᱵᱟᱧᱪᱟᱣ ᱟᱵᱚᱱ, ᱢᱮᱱᱠᱷᱟᱱ ᱟᱢᱟᱜ ᱵᱷᱟᱥᱟ ᱫᱚ ᱟᱹᱰᱤ ᱢᱟᱨᱟᱝ ᱫᱟᱲᱮ ᱠᱟᱱᱟ᱾ ᱡᱩᱫᱤ ᱟᱢᱟᱜ ᱵᱷᱟᱥᱟ ᱛᱮ ᱡᱩᱫᱤ ᱚᱸᱰᱮ ᱵᱟᱢ ᱵᱟᱧᱪᱟᱣ ᱫᱟᱲᱮᱭᱟᱜᱼᱟ, ᱟᱢᱟᱜ ᱵᱷᱟᱥᱟ ᱛᱮ, ᱟᱢᱟᱜ ᱞᱤᱯᱤ ᱛᱮ ᱡᱩᱫᱤ, ᱚᱞᱪᱤᱠᱤ ᱞᱤᱯᱤ ᱛᱮ ᱡᱩᱫᱤ ᱚᱞᱚᱜ ᱯᱟᱲᱦᱟᱜ ᱵᱟᱝ ᱦᱩᱭᱩᱜᱼᱟ, ᱮᱱᱠᱷᱟᱱ ᱫᱤᱥᱚᱢ ᱧᱟᱢ ᱠᱟᱛᱮ ᱦᱚᱸ, ᱨᱟᱡᱽ ᱧᱟᱢ ᱠᱟᱛᱮ ᱦᱚᱸ ᱵᱮᱠᱟᱨ ᱜᱮᱭᱟ ᱟᱵᱚ ᱠᱚ ᱛᱟᱞᱟ ᱨᱮᱫᱚ᱾ ᱛᱚ ᱚᱱᱟ ᱞᱮᱠᱟᱛᱮ ᱛᱮᱦᱮᱧ ᱟᱵᱚ ᱚᱸᱰᱮ ᱡᱷᱟᱲᱠᱷᱚᱸᱰ ᱥᱴᱮᱴ ᱫᱚ ᱟᱵᱚᱣᱟᱜ ᱥᱴᱮᱴ, ᱟᱵᱚᱣᱟᱜ ᱤᱱᱵᱚᱨᱚ ᱠᱟᱱᱟ, ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱤᱱᱵᱚᱨᱚ ᱠᱟᱱᱟ, ᱜᱟᱲ ᱠᱟᱱᱟ᱾ ᱚᱱᱟ ᱜᱟᱲ ᱵᱟᱧᱪᱟᱣ ᱨᱮᱱᱟᱜ ᱫᱟᱭᱤᱛᱛᱚ ᱫᱚ ᱤᱧ, ᱟᱢ, ᱥᱟᱱᱟᱢ ᱦᱚᱲᱟᱜ ᱠᱟᱱᱟ᱾ ᱢᱚᱬᱮ ᱯᱚᱱᱚᱛ ᱨᱮᱱ ᱟᱹᱫᱤᱵᱟᱹᱥᱤ ᱦᱚᱲᱟᱜ ᱱᱤᱭᱟᱹ ᱫᱟᱭᱤᱛᱛᱚ ᱠᱟᱱᱟ, ᱥᱟᱱᱟᱢ ᱦᱚᱲᱟᱜ ᱠᱚᱨᱛᱚᱵᱵᱚ ᱠᱟᱱᱟ᱾ ᱟᱨ ᱚᱱᱟ ᱠᱚᱨᱛᱚᱵᱵᱚ, ᱚᱱᱟ ᱠᱟᱹᱢᱤ ᱠᱟᱹᱢᱤᱭᱮᱫᱟ ᱢᱤᱫ ᱦᱚᱲ ᱛᱮ, ᱟᱨ ᱚᱱᱟ ᱟᱞᱮ ᱞᱮ ᱜᱚᱲᱚᱣᱟᱭ ᱠᱟᱱᱟ, ᱩᱱᱤ ᱫᱚ ᱦᱩᱭᱩᱜ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱱᱩᱭ ᱦᱚᱛᱮ ᱛᱮ ᱢᱚᱬᱮ ᱯᱚᱱᱚᱛ ᱨᱮᱱ ᱦᱚᱲ ᱱᱚᱣᱟ ᱫᱤᱥᱚᱢ ᱵᱟᱧᱪᱟᱣ ᱨᱮᱠᱚ ᱜᱚᱲᱚᱜ ᱠᱟᱱᱟ, ᱡᱷᱟᱲᱠᱷᱚᱸᱰ ᱫᱤᱥᱚᱢ ᱵᱟᱧᱪᱟᱣ ᱨᱮᱠᱚ ᱜᱚᱲᱚᱜ ᱠᱟᱱᱟ᱾ ᱚᱱᱟ ᱥᱟᱞᱟᱜ ᱛᱮ ᱡᱟᱦᱟᱸ ᱠᱷᱟᱹᱛᱤᱨ ᱛᱮ ᱛᱮᱦᱮᱧ ᱯᱩᱛᱞᱟᱹ ᱨᱟᱯᱟᱜ ᱦᱩᱭᱩᱜ ᱠᱟᱱᱟ ᱩᱱᱠᱩ ᱠᱚᱣᱟᱜ, ᱡᱟᱦᱟᱸ ᱫᱚ ᱟᱵᱚᱨᱮᱱ ᱢᱩᱠᱷᱭᱚᱢᱚᱱᱛᱨᱤ, ᱨᱟᱡᱽᱡᱚᱯᱟᱞ, ᱵᱤᱨᱳᱫᱷᱤ ᱱᱮᱛᱟ ᱛᱟᱦᱮᱸ ᱠᱟᱛᱮ ᱨᱮᱦᱚᱸ, ᱠᱟᱨᱚᱱ ᱩᱱᱠᱩᱣᱟᱜ ᱫᱚ ᱚᱱᱟ ᱫᱚ ᱱᱩᱠᱨᱤ ᱫᱚ ᱵᱟᱝ ᱠᱟᱱᱟ᱾ ᱱᱩᱠᱩ ᱫᱚ ᱡᱚᱱᱚᱯᱨᱚᱛᱤᱱᱤᱫᱷᱤ ᱠᱟᱱᱟ ᱠᱚ᱾ ᱱᱩᱠᱩ ᱡᱚᱱᱚᱯᱨᱚᱛᱤᱱᱤᱫᱷᱤᱭᱟᱜ ᱠᱟᱹᱢᱤ ᱜᱮ ᱦᱩᱭᱩᱜ ᱠᱟᱱᱟ ᱚᱠᱟ ᱫᱤᱥᱚᱢ ᱨᱮ ᱟᱠᱚᱣᱟᱜ ᱚᱫᱷᱤᱠᱟᱨ ᱵᱟᱠᱚ ᱧᱟᱢ ᱮᱫᱟ, ᱚᱠᱟ ᱥᱚᱢᱟᱡᱽ ᱨᱮ ᱟᱠᱚᱣᱟᱜ ᱠᱟᱹᱢᱤ ᱚᱫᱷᱤᱠᱟᱨ ᱵᱟᱠᱚ ᱧᱟᱢ ᱮᱫᱟ, ᱦᱟᱥᱟ ᱵᱟᱠᱚ ᱧᱟᱢ ᱮᱫᱟ, ᱵᱷᱟᱥᱟ ᱵᱟᱠᱚ ᱧᱟᱢ ᱮᱫᱟ, ᱫᱷᱚᱨᱚᱢ, ᱥᱟᱨᱱᱟ ᱫᱷᱚᱨᱚᱢ ᱵᱟᱠᱚ ᱧᱟᱢ ᱮᱫᱟ, ᱤᱡᱽᱡᱚᱛ ᱟᱵᱟᱫᱤ ᱢᱟᱱ ᱥᱚᱱᱢᱟᱱ ᱵᱟᱠᱚ ᱧᱟᱢ ᱮᱫᱟ, ᱱᱚᱣᱟ ᱠᱚ ᱞᱟᱹᱭ ᱨᱟᱠᱟᱵ ᱞᱟᱹᱜᱤᱫ ᱜᱮ ᱵᱤᱫᱷᱟᱱ ᱥᱚᱵᱷᱟ ᱨᱮ ᱱᱩᱠᱩ ᱫᱚ ᱵᱷᱮᱡᱟᱜ ᱠᱟᱱᱟ ᱥᱮᱠᱚ ᱪᱟᱞᱟᱜ ᱠᱟᱱᱟ ᱚᱸᱰᱮᱱᱟᱜ ᱵᱷᱳᱴ ᱧᱟᱢ ᱠᱟᱛᱮ ᱥᱮ ᱜᱚᱴᱟ ᱴᱟᱺᱰᱤ ᱜᱮ᱾ ᱢᱮᱱᱠᱷᱟᱱ ᱱᱩᱠᱩ ᱢᱟ ᱪᱟᱞᱟᱣ ᱠᱟᱛᱮ ᱦᱚᱸ ᱱᱚᱰᱮ, ᱚᱸᱰᱮ ᱪᱟᱞᱟᱣ ᱠᱟᱛᱮ ᱦᱚᱸ ᱵᱮᱠᱟᱨ ᱠᱚ ᱥᱟᱹᱵᱩᱛ ᱮᱱᱟ᱾ ᱢᱤᱫᱴᱮᱡ ᱦᱚᱸ ᱟᱹᱫᱤᱵᱟᱹᱥᱤ ᱵᱟᱧᱪᱟᱣ ᱨᱮᱱᱟᱜ ᱠᱟᱛᱷᱟ ᱵᱟᱠᱚ ᱞᱟᱹᱭ ᱮᱫᱟ᱾ ᱟᱵᱚᱣᱟᱜ ᱦᱟᱥᱟ ᱵᱟᱧᱪᱟᱜ ᱢᱟ, ᱟᱵᱚᱣᱟᱜ ᱵᱷᱟᱥᱟ ᱵᱟᱧᱪᱟᱜ ᱢᱟ, ᱟᱵᱚᱣᱟᱜ ᱥᱟᱨᱱᱟ ᱫᱷᱚᱨᱚᱢ ᱵᱟᱧᱪᱟᱜ ᱢᱟ, ᱟᱵᱚᱣᱟᱜ ᱨᱟᱡᱽ ᱵᱷᱟᱥᱟ ᱞᱟᱹᱜᱩᱜ ᱢᱟ, ᱚᱠᱟ ᱜᱮ ᱵᱟᱠᱚ ᱞᱟᱹᱭ ᱮᱫᱟ᱾ ᱡᱚᱛᱚ ᱠᱷᱚᱱ ᱢᱟᱲᱟᱝ ᱟᱨᱦᱚᱸ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱦᱚᱛᱮᱛᱮ ᱟᱵᱚᱣᱟᱜ ᱫᱤᱥᱚᱢ ᱵᱚᱱ ᱧᱟᱢ ᱠᱮᱫᱟ, ᱡᱟᱦᱟᱸᱭ ᱦᱚᱛᱮᱛᱮ ᱟᱵᱚᱣᱟᱜ ᱠᱷᱮᱛ ᱠᱟᱹᱱᱩᱱ ᱵᱚᱱ ᱧᱟᱢ ᱠᱮᱫᱟ, ᱡᱟᱦᱟᱸ ᱫᱚᱠᱚ ᱢᱮᱛᱟᱜ ᱠᱟᱱᱟ ᱥᱟᱱᱛᱟᱞ ᱯᱟᱨᱜᱟᱱᱟ ᱴᱮᱱᱮᱱᱥᱤ ᱮᱠᱴ, ᱟᱨ ᱢᱤᱫᱴᱮᱡ ᱫᱚᱠᱚ ᱢᱮᱛᱟᱜ ᱠᱟᱱᱟ ᱪᱷᱳᱴᱳᱱᱟᱜᱽᱯᱩᱨ ᱴᱮᱱᱮᱱᱥᱤ ᱮᱠᱴ᱾ ᱱᱚᱣᱟ ᱮᱠᱴ ᱚᱠᱚᱭ ᱠᱷᱟᱹᱛᱤᱨ ᱛᱮᱵᱚᱱ ᱧᱟᱢ ᱠᱮᱫᱟ? ᱡᱟᱦᱟᱸ ᱫᱚ ᱥᱤᱫᱩ ᱢᱩᱨᱢᱩ, ᱠᱟᱹᱱᱩ ᱢᱩᱨᱢᱩ, ᱵᱤᱨᱥᱟᱹ ᱢᱩᱱᱰᱟᱹ ᱟᱨ ᱮᱢᱟᱱ ᱮᱢᱟᱱ ᱵᱤᱨ ᱵᱟᱱᱴᱟ ᱠᱚᱣᱟᱜ ᱞᱟᱹᱲᱦᱟᱹᱭ ᱛᱮ ᱱᱚᱣᱟ ᱠᱟᱹᱱᱩᱱ ᱟᱵᱚ ᱵᱚᱱ ᱧᱟᱢ ᱠᱮᱫᱟ᱾ ᱠᱷᱟᱥ ᱠᱟᱨᱛᱮ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱞᱟᱹᱲᱦᱟᱹᱭ ᱛᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱵᱮᱱᱟᱣ ᱮᱱᱟ᱾ ᱵᱤᱨᱥᱟᱹ ᱢᱩᱱᱰᱟᱣᱟᱜ ᱞᱟᱹᱲᱦᱟᱹᱭ ᱛᱮ ᱪᱷᱳᱴᱳᱱᱟᱜᱽᱯᱩᱨ ᱴᱮᱱᱮᱱᱥᱤ ᱮᱠᱴ ᱵᱮᱱᱟᱣ ᱮᱱᱟ᱾ ᱛᱮᱦᱮᱧ ᱱᱚᱣᱟ ᱮᱠᱴ ᱥᱮ ᱱᱚᱣᱟ ᱠᱟᱹᱱᱩᱱ ᱵᱮᱱᱟᱣᱮᱱ ᱨᱮᱦᱚᱸ, ᱚᱸᱰᱮ ᱫᱚ ᱵᱟᱨ ᱵᱟᱨ ᱱᱩᱭ ᱥᱚᱨᱠᱟᱨ, ᱱᱩᱭ ᱵᱤᱡᱮᱯᱤ ᱥᱟᱞᱟᱜ ᱦᱳᱠ, ᱠᱚᱝᱜᱨᱮᱥ ᱥᱟᱞᱟᱜ ᱮᱞᱟᱭᱮᱱᱥ ᱠᱟᱛᱮᱫ ᱟᱵᱚ ᱟᱹᱰᱤ ᱜᱟᱱ ᱵᱚᱱ ᱢᱮᱱᱫᱟ, ᱱᱩᱭ ᱫᱚ ᱟᱵᱚ ᱥᱤᱵᱩ ᱥᱚᱨᱮᱱ, ᱦᱮᱢᱚᱱᱛ ᱥᱚᱨᱮᱱ ᱟᱵᱚᱨᱮᱱ ᱠᱟᱱᱟᱭ, ᱟᱵᱚᱨᱮᱱ ᱠᱟᱱᱟᱭ, ᱟᱹᱫᱤᱵᱟᱹᱥᱤ ᱥᱚᱢᱟᱡᱽ ᱨᱮᱱ ᱠᱟᱱ ᱜᱮᱭᱟᱭ, ᱢᱮᱱᱠᱷᱟᱱ ᱟᱹᱫᱤᱵᱟᱹᱥᱤ ᱥᱚᱢᱟᱡᱽ ᱟᱵᱚ ᱞᱟᱹᱜᱤᱫ ᱢᱟ ᱵᱟᱭ ᱠᱟᱹᱢᱤᱭᱮᱫ ᱠᱟᱱ᱾ ᱟᱵᱟᱨ ᱟᱢᱟᱜ ᱞᱟᱹᱜᱤᱫ ᱡᱩᱫᱤ ᱵᱟᱭ ᱠᱟᱹᱢᱤᱭᱟ, ᱟᱢᱟᱜ ᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱡᱩᱫᱤ ᱵᱟᱭ ᱠᱟᱹᱢᱤᱭᱟ, ᱛᱟᱦᱚᱞᱮ ᱟᱢ ᱪᱮᱫ ᱞᱮᱠᱟᱨᱮᱢ ᱢᱮᱱᱟ ᱱᱩᱭ ᱫᱚ ᱟᱵᱚᱨᱮᱱ ᱠᱟᱱᱟᱭ? ᱪᱮᱫ ᱞᱮᱠᱟᱨᱮ ᱟᱢᱮᱢ ᱢᱮᱱᱟ ᱱᱩᱭ ᱫᱚ ᱟᱵᱚᱨᱮᱱ ᱱᱮᱛᱟ ᱠᱟᱱᱟᱭ? ᱛᱮᱦᱮᱧ ᱟᱵᱚ ᱚᱸᱰᱮ ᱵᱟᱧᱪᱟᱣ ᱵᱟᱫ ᱠᱟᱛᱮ ᱩᱱᱤ ᱢᱟ ᱟᱵᱚ ᱜᱚᱜᱚᱡ ᱨᱮᱱᱟᱜ ᱠᱤᱱ ᱯᱞᱮᱱᱤᱝ ᱠᱟᱱᱟ᱾ ᱱᱚᱜᱼᱚᱭ ᱢᱤᱭᱩᱴᱮᱥᱚᱱ ᱵᱤᱞ, ᱡᱟᱦᱟᱸ ᱫᱚ ᱡᱷᱟᱲᱠᱷᱚᱸᱰ ᱨᱮ ᱯᱟᱥ ᱴᱷᱤᱠ, ᱯᱟᱨᱤᱛ ᱴᱷᱤᱠ ᱞᱮᱫᱟ ᱠᱚ, ᱟᱱᱫᱳᱞᱚᱱ ᱵᱟᱲᱟ ᱠᱟᱛᱮ ᱱᱩᱠᱩ ᱨᱤᱴᱟᱨᱱ ᱨᱩᱣᱟᱹᱲ ᱠᱮᱫᱟ᱾ ᱢᱤᱭᱩᱴᱮᱥᱚᱱ ᱵᱤᱞ ᱢᱟᱱᱮ ᱯᱟᱥ ᱢᱟᱱᱮ ᱫᱚ ᱪᱮᱫ? ᱟᱹᱫᱤᱵᱟᱹᱥᱤᱭᱟᱜ ᱞᱮᱱᱰ, ᱡᱟᱭᱜᱟ ᱫᱚ ᱦᱟᱹᱱᱤ ᱱᱟᱹᱭᱟᱜ ᱧᱩᱛᱩᱢ ᱨᱮ ᱪᱟᱞᱟᱣ ᱠᱚᱜᱼᱟ, ᱯᱚᱨᱮ ᱫᱚ ᱟᱹᱫᱤᱵᱟᱹᱥᱤ ᱡᱷᱟᱲᱠᱷᱚᱸᱰᱤ ᱡᱟᱦᱟᱸᱭ ᱢᱮᱱ ᱟᱹᱫᱤᱵᱟᱹᱥᱤ ᱠᱟᱱ ᱛᱟᱵᱚᱱᱟ, ᱡᱚᱛᱚ ᱠᱚ ᱞᱟᱜᱟ ᱦᱚᱪᱚ ᱠᱚᱣᱟ᱾ ᱢᱮᱱᱠᱷᱟᱱ ᱱᱚᱣᱟ ᱨᱚᱫ ᱦᱩᱭᱱᱟ ᱥᱮ ᱠᱚ ᱟᱱᱫᱳᱞᱚᱱ ᱠᱮᱫ ᱛᱮ ᱱᱚᱣᱟ ᱨᱤᱴᱟᱨᱱ ᱨᱩᱣᱟᱹᱲᱮᱱ ᱛᱮ ᱵᱟᱧᱪᱟᱣ ᱮᱱᱟ᱾ ᱛᱚ ᱱᱚᱝᱠᱟ ᱜᱮ ᱵᱟᱨ ᱵᱟᱨ ᱱᱩᱠᱩ ᱢᱟ ᱟᱵᱚᱣᱟᱜ ᱡᱩᱲᱩ ᱧᱟᱢ ᱵᱟᱫ ᱠᱟᱛᱮᱫ, ᱟᱵᱚᱣᱟᱜ ᱡᱟᱦᱟᱸ ᱚᱫᱷᱤᱠᱟᱨ ᱧᱟᱢ ᱵᱟᱫ ᱠᱟᱛᱮᱫ ᱱᱩᱠᱩ ᱟᱵᱚᱣᱟᱜ ᱜᱚᱜᱚᱡ ᱨᱮᱱᱟᱜ ᱚᱫᱷᱤᱠᱟᱨ ᱥᱮᱞᱮᱫ ᱨᱮᱱᱟᱜ ᱠᱚ ᱴᱟᱨᱜᱮᱴ ᱮᱫᱟ᱾ ᱟᱨ ᱠᱷᱟᱥ ᱠᱟᱨᱛᱮ ᱚᱸᱰᱮ ᱡᱟᱦᱟᱸᱭ ᱢᱩᱥᱞᱟᱹ ᱠᱚᱢᱤᱩᱱᱤᱴᱤ ᱨᱮᱱ ᱢᱮᱱᱟᱜ ᱠᱚᱣᱟ ᱥᱮ ᱮᱴᱟᱜ ᱤᱥᱟᱹᱭ ᱵᱚᱭᱦᱟ ᱠᱚ ᱢᱮᱱᱟᱜ ᱠᱚ ᱛᱟᱵᱚᱱᱟ, ᱟᱹᱫᱤᱵᱟᱹᱥᱤ ᱥᱚᱢᱟᱡᱽ ᱠᱷᱚᱱ ᱠᱚᱱᱵᱷᱟᱨᱴ ᱠᱟᱱᱟ ᱠᱚ, ᱢᱮᱱᱠᱷᱟᱱ ᱱᱩᱠᱩ ᱪᱮᱛᱟᱱ ᱨᱮ ᱡᱟᱹᱥᱛᱤ ᱪᱤᱱᱛᱟᱹ ᱵᱷᱟᱵᱽᱱᱟ ᱠᱟᱛᱮ, ᱢᱮᱱᱠᱷᱟᱱ ᱡᱟᱦᱟᱸ ᱛᱮ ᱟᱵᱚ ᱵᱚᱱ ᱵᱟᱧᱪᱟᱜ ᱢᱟ, ᱡᱟᱦᱟᱸ ᱞᱮᱠᱟᱛᱮ ᱟᱹᱫᱤᱵᱟᱹᱥᱤ ᱥᱚᱢᱟᱡᱽ ᱵᱟᱧᱪᱟᱜ, ᱟᱵᱚᱣᱟᱜ ᱡᱟᱹᱛᱤ ᱫᱷᱚᱨᱚᱢ ᱵᱟᱧᱪᱟᱜ, ᱡᱚᱛᱚ ᱤᱱᱤᱨᱟ ᱡᱟᱦᱟᱸ ᱡᱟᱦᱟᱸ ᱥᱮᱫ ᱜᱮ ᱪᱟᱞᱟᱣ ᱟᱠᱟᱱ, ᱠᱚᱱᱵᱷᱟᱨᱴ ᱠᱟᱛᱮ ᱪᱟᱞᱟᱣ ᱟᱠᱟᱱ, ᱡᱮ ᱱᱩᱠᱩ ᱠᱚ ᱵᱟᱧᱪᱟᱣ ᱮᱱᱟ, ᱥᱟᱨᱱᱟ ᱫᱷᱚᱨᱚᱢ ᱵᱚᱱ ᱧᱮᱞ ᱠᱷᱟᱱ ᱚᱴᱳᱢᱮᱴᱤᱠ ᱡᱚᱛᱚ ᱵᱚᱱ ᱵᱟᱧᱪᱟᱜᱼᱟ᱾ ᱢᱮᱱᱠᱷᱟᱱ ᱱᱚᱣᱟ ᱞᱟᱹᱜᱤᱫ ᱵᱟᱝ ᱠᱚ ᱠᱟᱹᱢᱤ ᱠᱟᱱᱟ, ᱵᱚᱨᱚᱝᱪᱚᱝ ᱱᱚᱣᱟ ᱜᱚᱜᱚᱡ ᱨᱮᱱᱟᱜ ᱠᱚ ᱠᱟᱹᱢᱤ ᱠᱟᱱᱟ᱾ ᱱᱚᱣᱟ ᱫᱚ ᱟᱹᱰᱤ ᱢᱟᱨᱟᱝ ᱫᱩᱨᱵᱷᱟᱜᱽᱜᱚ ᱟᱨ ᱫᱩᱠ ᱨᱮᱱᱟᱜ ᱵᱤᱥᱚᱭ ᱠᱟᱱᱟ᱾ ᱚᱸᱰᱮᱱ ᱠᱚ ᱡᱟᱱᱛᱟ ᱥᱮ ᱜᱚᱴᱟ ᱫᱤᱥᱚᱢ ᱨᱮᱱ ᱡᱟᱱᱛᱟ ᱟᱵᱚ ᱱᱚᱝᱠᱟ ᱜᱮ ᱡᱩᱫᱤ ᱟᱹᱫᱤᱵᱟᱹᱥᱤ ᱠᱚ ᱵᱤᱪᱟᱹᱨᱟ, ᱮᱱᱠᱷᱟᱱ ᱟᱹᱫᱤᱵᱟᱹᱥᱤ ᱵᱚᱱ ᱜᱚᱡ ᱟᱫ ᱪᱟᱵᱟᱜᱼᱟ᱾ ᱱᱚᱣᱟ ᱨᱮᱱᱟᱜ ᱟᱵᱚᱣᱟᱜ ᱵᱟᱧᱪᱟᱣ ᱨᱮᱱᱟᱜ ᱯᱨᱚᱥᱮᱥ ᱥᱮ ᱵᱟᱧᱪᱟᱣ ᱨᱮᱱᱟᱜ ᱟᱵᱚᱣᱟᱜ ᱠᱳᱭ ᱪᱤᱱᱛᱟᱹ ᱵᱷᱟᱵᱽᱱᱟ ᱵᱟᱭ ᱦᱮᱡ ᱫᱟᱲᱮᱭᱟᱜᱼᱟ, ᱡᱩᱫᱤ ᱱᱚᱝᱠᱟ ᱠᱚ ᱠᱟᱹᱢᱤ ᱤᱫᱤᱭᱟ᱾ ᱚᱱᱟᱜᱮ ᱛᱮᱦᱮᱧ ᱥᱟᱞᱠᱷᱟᱱ ᱢᱩᱨᱢᱩ ᱟᱵᱚ ᱠᱚ ᱛᱟᱞᱟᱨᱮ ᱥᱟᱵ ᱨᱟᱠᱟᱵᱮᱫ ᱠᱟᱱᱛᱮ ᱜᱚᱴᱟ ᱫᱤᱥᱚᱢ ᱱᱚᱣᱟ ᱪᱟᱞᱟᱜ ᱠᱟᱱᱟ᱾ ᱟᱨ ᱚᱱᱟ ᱞᱮᱠᱟᱛᱮ ᱡᱚᱛᱚ ᱠᱷᱚᱱ ᱡᱟᱦᱟᱸ ᱢᱟᱲᱟᱝ ᱨᱮᱱᱟᱜ ᱠᱟᱛᱷᱟ ᱞᱟᱹᱞᱟᱹᱭᱤᱧ ᱢᱮᱱ ᱞᱮᱫᱟ, ᱚᱱᱟ ᱟᱹᱰᱤ ᱫᱩᱠ ᱨᱮᱱᱟᱜ ᱵᱤᱥᱚᱭ ᱠᱟᱱᱟ᱾ ᱡᱟᱦᱟᱸᱭ ᱥᱤᱫᱩ ᱢᱩᱨᱢᱩ, ᱠᱟᱹᱱᱦᱩ ᱢᱩᱨᱢᱩ ᱦᱚᱛᱮᱛᱮ ᱡᱟᱦᱟᱸ CNT SPT ᱠᱟᱹᱱᱩᱱ ᱵᱮᱱᱟᱣ ᱮᱱᱟ, ᱟᱨ ᱩᱱᱠᱩ ᱨᱮᱱ ᱵᱚᱝᱥᱚᱫᱷᱚᱨ, ᱪᱷᱚ ᱯᱤᱲᱦᱤ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ 2012, ᱥᱚᱨᱤ, 12/6/2020 ᱛᱟᱹᱨᱤᱠᱷ ᱦᱤᱞᱳᱜ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ᱾ ᱜᱚᱜᱚᱡ ᱠᱚᱠᱚ ᱚᱠᱚᱭ ᱠᱟᱱᱟ? ᱡᱟᱦᱟᱸᱭ JMM ᱠᱚ ᱯᱟᱨᱴᱤᱭᱟ, ᱢᱩᱥᱞᱟᱹ ᱵᱟᱞᱟ, ᱟᱨ ᱩᱱᱤ ᱟᱭᱰᱮᱱᱴᱤ ᱠᱟᱛᱮ ᱧᱩᱛᱩᱢ ᱚᱞ ᱠᱟᱛᱮ ᱛᱷᱟᱱᱟ ᱨᱮ FIR ᱠᱮᱫᱟ ᱨᱟᱢᱮᱥᱣᱚᱨ ᱨᱮᱱ ᱵᱟᱹᱦᱩ ᱠᱩᱲᱤ᱾ ᱢᱮᱱᱠᱷᱟᱱ ᱩᱱᱤ ᱠᱳᱱᱳ ᱢᱚᱛᱚ ᱡᱮ ᱩᱱᱤ ᱡᱮ ᱛᱚᱫᱚᱱᱛᱚ ᱦᱩᱭᱩᱜᱼᱟ, ᱟᱵᱚ ᱡᱟᱦᱟᱸ ᱵᱚᱱ ᱫᱟᱹᱵᱤᱭᱮᱫᱟ ᱵᱷᱟᱨᱚᱛ ᱫᱤᱥᱚᱢ ᱨᱮᱱ ᱦᱚᱲ CBI ᱛᱚᱫᱚᱱᱛᱚ ᱦᱩᱭᱩᱜ ᱢᱟ, ᱢᱮᱱᱠᱷᱟᱱ ᱱᱩᱭ ᱟᱵᱚᱨᱮᱱ ᱥᱚᱨᱠᱟᱨ ᱦᱮᱢᱚᱱᱛ ᱥᱚᱨᱮᱱ ᱛᱟᱦᱮᱸ ᱠᱟᱛᱮ ᱦᱚᱸ ᱛᱤᱦᱤᱧ ᱫᱷᱟᱹᱨᱤᱡ 3-4 ᱢᱟᱥ ᱜᱟᱱ ᱯᱟᱨᱚᱢᱚᱜ ᱠᱟᱱᱟ, CBI ᱛᱚᱫᱚᱱᱛᱚ ᱨᱮᱱᱟᱜ ᱠᱳᱭ ᱪᱤᱱᱛᱟᱹ ᱵᱷᱟᱵᱽᱱᱟ ᱵᱟᱭ ᱦᱟᱛᱟᱣ ᱞᱮᱫᱟ᱾ ᱛᱤᱦᱤᱧ ᱟᱵᱚ ᱵᱚᱱ ᱵᱟᱰᱟᱭ ᱢᱟ, ᱡᱷᱟᱲᱠᱷᱚᱸᱰ ᱵᱤᱫᱷᱟᱱ ᱥᱚᱵᱷᱟ ᱨᱮ ᱱᱚᱣᱟ ᱠᱟᱛᱷᱟ ᱞᱟᱹᱭ ᱨᱮᱱᱟᱜ ᱠᱟᱛᱷᱟ, ᱨᱟᱠᱟᱵ ᱨᱮᱱᱟᱜ ᱠᱟᱛᱷᱟ, ᱢᱮᱱᱠᱷᱟᱱ ᱚᱸᱰᱮ ᱦᱚᱸ ᱵᱟᱝ ᱨᱟᱠᱟᱵ ᱞᱮᱱᱟ᱾ ᱟᱹᱰᱤ ᱫᱩᱠ ᱨᱮᱱᱟᱜ ᱵᱤᱥᱚᱭ, ᱡᱟᱦᱟᱸ ᱵᱤᱫᱷᱟᱱ ᱥᱚᱵᱷᱟ ᱠᱷᱚᱱ ᱛᱤᱦᱤᱧ ᱢᱩᱠᱠᱷᱚᱢᱚᱱᱛᱨᱤ ᱦᱩᱭ ᱟᱠᱟᱱᱟ ᱡᱷᱟᱲᱠᱷᱚᱸᱰ ᱨᱮᱱ ᱦᱮᱢᱚᱱᱛ ᱥᱚᱨᱮᱱ, ᱚᱱᱟ ᱫᱚ ᱵᱟᱲᱦᱮᱛ ᱵᱤᱫᱷᱟᱱ ᱥᱚᱵᱷᱟ ᱠᱟᱱᱟ᱾ ᱟᱨ ᱵᱟᱲᱦᱮᱛ ᱵᱤᱫᱷᱟᱱ ᱥᱚᱵᱷᱟ ᱠᱷᱚᱱ ᱜᱮ ᱩᱱᱤ MLA ᱛᱤᱸᱜᱩ ᱞᱮᱱᱟ᱾ ᱟᱨ ᱩᱱᱤ MLA ᱱᱤᱛ ᱦᱚᱸ ᱢᱮᱱᱟᱭᱟ, MLA ᱠᱟᱛᱮᱫ ᱜᱮ ᱛᱤᱦᱤᱧ ᱚᱸᱰᱮ ᱠᱷᱚᱱ ᱜᱮ ᱡᱤᱛᱟᱹᱣ ᱠᱟᱛᱮᱫ ᱛᱤᱦᱤᱧ ᱢᱩᱠᱠᱷᱚᱢᱚᱱᱛᱨᱤ ᱢᱮᱱᱟᱭᱟ᱾ ᱱᱤᱭᱟᱹ ᱫᱚ ᱟᱹᱰᱤ ᱞᱟᱡᱟᱯᱟᱲᱟ ᱫᱩᱨᱵᱷᱟᱜᱽᱜᱚ ᱨᱮᱱᱟᱜ ᱵᱤᱥᱚᱭ ᱠᱟᱱᱟ᱾ ᱛᱤᱦᱤᱧ ᱠᱟᱱ ᱫᱤᱱ ᱫᱚ ᱱᱩᱭ ᱥᱤᱵᱩ ᱥᱚᱨᱮᱱ ᱦᱚᱯᱚᱱ ᱛᱮᱫ ᱦᱮᱢᱚᱱᱛ ᱥᱚᱨᱮᱱ ᱡᱟᱦᱟᱸᱭ ᱢᱩᱠᱠᱷᱚᱢᱚᱱᱛᱨᱤ ᱢᱮᱱᱟᱭ, ᱩᱱᱤ ᱫᱚ ᱤᱥᱛᱤᱯᱷᱟ ᱮᱢᱚᱜ ᱡᱟᱹᱨᱩᱲ ᱠᱟᱱᱟ, ᱠᱟᱨᱚᱱ ᱡᱳᱜᱽᱜᱚᱦᱤᱱ ᱵᱮᱠᱛᱤ ᱢᱮᱱᱛᱮ ᱜᱷᱳᱥᱚᱱᱟᱜ ᱠᱟᱱᱟ᱾ ᱪᱮᱫᱟᱜ ᱥᱮ ᱩᱱ ᱢᱟᱨᱟᱝ ᱫᱷᱟᱹᱨᱛᱤ ᱡᱟᱠᱟᱛ ᱨᱮᱱ ᱵᱤᱨ ᱯᱷᱨᱤᱰᱚᱢ ᱯᱷᱟᱭᱴᱟᱨ ᱠᱟᱱᱟ ᱠᱤᱱ ᱥᱤᱫᱩ ᱢᱩᱨᱢᱩ, ᱠᱟᱹᱱᱦᱩ ᱢᱩᱨᱢᱩ᱾ ᱱᱩᱠᱤᱱ ᱨᱮᱱ ᱵᱚᱝᱥᱚᱫᱷᱚᱨ ᱡᱩᱫᱤ ᱱᱤᱛ ᱦᱚᱸ ᱵᱷᱟᱨᱚᱛ ᱥᱟᱹᱫᱷᱤᱱ ᱠᱟᱛᱮ ᱦᱚᱸ ᱡᱩᱫᱤ ᱠᱤᱱ ᱜᱚᱡ ᱦᱚᱪᱚᱜᱼᱟ, ᱮᱱᱠᱷᱟᱱ ᱤᱧ ᱟᱨ ᱟᱵᱚ ᱵᱷᱟᱨᱚᱛ ᱫᱤᱥᱚᱢ ᱫᱚ ᱪᱮᱫ ᱞᱮᱠᱟ ᱵᱚᱱ ᱛᱟᱦᱮᱸ ᱫᱟᱲᱮᱭᱟᱜᱼᱟ? ᱟᱹᱰᱤ ᱵᱟᱹᱲᱤᱡ ᱵᱚᱱ ᱛᱟᱦᱮᱸ ᱫᱟᱲᱮᱭᱟᱜᱼᱟ᱾ ᱛᱚ ᱚᱱᱟ ᱞᱮᱠᱟᱛᱮ ᱤᱧ ᱟᱢ ᱫᱚᱢ ᱪᱤᱞᱤ ᱦᱚᱸ ᱵᱟᱝ ᱠᱟᱱᱟ᱾ ᱛᱮᱦᱮᱧ ᱚᱱᱟᱜᱮ ᱛᱮᱦᱮᱧ ᱟᱛᱳ ᱴᱚᱞᱟ ᱨᱮ ᱞᱟᱹᱭ ᱨᱮᱱᱟᱜ ᱠᱟᱛᱷᱟ, ᱡᱮ ᱟᱛᱳ ᱴᱚᱞᱟ ᱨᱮᱱ ᱡᱟᱦᱟᱸ ᱠᱩᱠᱞᱤ ᱯᱮ ᱫᱚᱦᱚᱭᱮᱫ ᱛᱟᱵᱚᱱᱟ ᱡᱮ ᱪᱮᱫ ᱦᱩᱭᱩᱜᱼᱟ, ᱪᱮᱫ ᱦᱩᱭᱩᱜᱼᱟ, ᱥᱤᱫᱩ ᱠᱟᱹᱱᱦᱩ ᱢᱩᱨᱢᱩ ᱫᱚ ᱵᱮᱠᱛᱤᱜᱚᱛᱚ ᱫᱚ ᱚᱠᱚᱭ ᱨᱮᱱ ᱦᱚᱸ ᱵᱟᱝ ᱠᱟᱱᱟ ᱠᱤᱱ᱾ ᱱᱤᱭᱟᱹ ᱫᱚ ᱫᱤᱥᱚᱢ ᱨᱮᱱ ᱠᱟᱱᱟ ᱠᱤᱱ, ᱟᱵᱚ ᱟᱹᱫᱤᱵᱟᱹᱥᱤ ᱥᱚᱢᱟᱡᱽ ᱨᱮᱱ ᱠᱟᱱᱟ ᱠᱤᱱ, ᱥᱟᱱᱛᱟᱞ ᱥᱚᱢᱟᱡᱽ ᱨᱮᱱ ᱠᱟᱱᱟ ᱠᱤᱱ᱾ ᱛᱮᱦᱮᱧ ᱥᱟᱱᱛᱟᱞ ᱥᱚᱢᱟᱡᱽ ᱨᱮᱱ ᱯᱚᱨᱤᱵᱟᱨ ᱨᱮᱱ ᱦᱚᱲ ᱡᱩᱫᱤ ᱢᱤᱫ ᱦᱚᱲ ᱠᱚ ᱜᱚᱡᱮᱭᱟ, ᱛᱟᱦᱚᱞᱮ ᱟᱢ ᱟᱨ ᱤᱧ ᱞᱟᱝ ᱛᱷᱤᱨ ᱠᱚᱜᱼᱟ? ᱪᱮᱫ ᱮᱢ ᱪᱤᱠᱟᱹᱭᱟ? ᱛᱟᱦᱚᱞᱮ ᱱᱤᱥᱪᱳᱭ ᱟᱢ ᱢᱟ ᱰᱟᱭᱨᱮᱠᱴ ᱠᱟᱹᱱᱩᱱ ᱨᱮᱱ ᱦᱚᱲ, ᱱᱤᱛᱚᱜ ᱡᱟᱦᱟᱸᱭ ᱢᱮᱱᱟᱭ ᱢᱩᱠᱠᱷᱚᱢᱚᱱᱛᱨᱤ, ᱩᱱᱤ ᱫᱚ ᱵᱟᱢ ᱨᱟᱯᱟᱜ ᱫᱟᱲᱮᱭᱟᱭᱟ, ᱵᱟᱢ ᱛᱚᱞ ᱫᱟᱲᱮᱭᱟᱭᱟ, ᱵᱟᱢ ᱫᱟᱞ ᱫᱟᱲᱮᱭᱟᱭᱟ᱾ ᱟᱢ ᱱᱩᱭ ᱪᱮᱫ ᱞᱮᱠᱟᱨᱮ ᱟᱢ ᱟᱵᱚ ᱱᱩᱭ ᱨᱤᱰᱟᱹᱲ ᱥᱮ ᱱᱩᱭ ᱪᱮᱫ ᱞᱮᱠᱟᱨᱮ ᱟᱵᱚ ᱵᱚᱱ ᱪᱟᱯ ᱠᱟᱛᱮ ᱵᱚᱱ ᱠᱟᱹᱢᱤ ᱦᱚᱪᱚ ᱫᱟᱲᱮᱭᱟᱭᱟ, ᱚᱱᱟ ᱞᱟᱹᱜᱤᱫ ᱜᱮ ᱦᱩᱭᱩᱜ ᱠᱟᱱᱟ ᱯᱩᱛᱞᱟᱹ ᱫᱟᱦᱟᱱ ᱫᱚ᱾ ᱚᱱᱟ ᱞᱟᱹᱜᱤᱫ ᱜᱮ ᱦᱩᱭᱩᱜ ᱠᱟᱱᱟ ᱨᱟᱯᱟᱜ᱾ ᱛᱮᱦᱮᱧ ᱱᱩᱭ ᱵᱟᱭ ᱠᱟᱹᱢᱤᱭᱮᱫᱟ, ᱵᱮᱠᱟᱨ ᱮ ᱥᱟᱹᱵᱩᱛᱚᱜ ᱠᱟᱱᱟ, ᱮᱱᱠᱷᱟᱱ ᱢᱩᱠᱠᱷᱚᱢᱚᱱᱛᱨᱤ ᱯᱟᱣᱟᱨ ᱨᱮ ᱢᱮᱱᱟᱭᱟ, ᱨᱟᱡᱽᱡᱚᱯᱟᱞ ᱦᱚᱸ ᱯᱟᱣᱟᱨ ᱨᱮ ᱢᱮᱱᱟᱭᱟ, ᱮᱢᱚᱱ ᱠᱤ ᱱᱩᱭ ᱵᱤᱨᱳᱫᱷᱤ ᱫᱚᱞ ᱞᱮᱠᱟᱛᱮ ᱡᱟᱦᱟᱸᱭ ᱟᱣᱟᱡᱽ ᱮ ᱨᱟᱠᱟᱵᱟ, ᱩᱱᱤ ᱵᱟᱵᱩᱞᱟᱞ ᱢᱟᱨᱟᱱᱰᱤ, ᱱᱤᱛ ᱦᱚᱸ ᱩᱱᱤ ᱦᱚᱸ ᱯᱟᱣᱟᱨ ᱨᱮ ᱢᱮᱱᱟᱭ ᱞᱮᱠᱟᱜᱮ, ᱯᱟᱣᱟᱨ ᱨᱮ ᱢᱮᱱᱟᱭᱟ᱾ ᱱᱩᱭ ᱦᱚᱸ ᱮᱢᱮᱞᱮ ᱠᱟᱱᱟᱭ ᱟᱨ ᱵᱤᱡᱮᱯᱤ ᱨᱮ ᱪᱟᱞᱟᱣ ᱠᱟᱛᱮ ᱵᱤᱨᱳᱫᱷᱤ ᱫᱚᱞ ᱞᱮᱠᱟᱛᱮ ᱱᱤᱛᱚᱜ ᱢᱮᱱᱟᱭᱟ᱾ ᱛᱟᱦᱞᱮ ᱱᱩᱠᱩ ᱯᱮ ᱯᱮ ᱦᱚᱲ ᱟᱵᱚᱣᱟᱜ ᱫᱤᱥᱚᱢ ᱨᱮ ᱛᱟᱦᱮᱸ ᱠᱟᱛᱮ ᱦᱚᱸ ᱟᱵᱚᱨᱮᱱ ᱵᱤᱨ ᱵᱟᱱᱴᱟ ᱨᱮᱱ ᱥᱤᱫᱩ ᱠᱟᱹᱱᱦᱩ ᱵᱚᱝᱥᱚᱫᱷᱚᱨ ᱨᱮᱱ ᱦᱚᱲ ᱠᱚ ᱜᱚᱡ ᱦᱚᱪᱚᱜ ᱠᱟᱱᱟ, ᱢᱟᱱᱮ ᱤᱧ ᱟᱨ ᱟᱢᱟᱜ ᱚᱲᱟᱜ ᱯᱚᱨᱤᱵᱟᱨ ᱨᱮᱱ ᱦᱚᱲᱮ ᱜᱚᱡ ᱦᱚᱪᱚᱜ ᱠᱟᱱᱟ, ᱟᱨ ᱩᱱᱤ ᱥᱩᱨᱚᱠᱠᱷᱟ ᱵᱟᱭ ᱮᱢ ᱫᱟᱲᱮᱭᱟᱭ ᱠᱟᱱᱟ, ᱮᱱᱠᱷᱟᱱ ᱪᱮᱫ ᱮᱢ ᱪᱤᱠᱟ ᱠᱮᱭᱟ? ᱪᱮᱫ ᱞᱮᱠᱟ ᱵᱚᱱ ᱵᱤᱨᱳᱫᱷ ᱠᱮᱭᱟ? ᱟᱵᱚ ᱠᱷᱟᱹᱞᱤ ᱫᱤᱠᱩ ᱵᱚᱱ ᱵᱤᱨᱳᱫᱷ ᱞᱮᱠᱚ ᱠᱷᱟᱱ ᱜᱮ, ᱫᱤᱠᱩ ᱵᱚᱱ ᱵᱤᱨᱳᱫᱷ ᱞᱮᱠᱚ ᱠᱷᱟᱱ ᱟᱵᱚᱣᱟᱜ ᱡᱩᱲᱩ ᱵᱚᱱ ᱧᱟᱢᱟ? ᱢᱮᱱᱠᱷᱟᱱ ᱟᱵᱚᱣᱟᱜ ᱥᱚᱢᱟᱡᱽ ᱨᱮᱱ ᱡᱟᱦᱟᱸᱭ ᱟᱵᱚ ᱯᱨᱚᱛᱤᱱᱤᱫᱷᱤ ᱠᱟᱛᱮ ᱵᱚᱱ ᱠᱩᱞ ᱠᱟᱜ ᱠᱚᱣᱟ, ᱱᱩᱠᱩ ᱚᱱᱟ ᱨᱚᱲ ᱡᱟᱹᱨᱩᱲ, ᱟᱨ ᱱᱩᱠᱩ ᱵᱟᱠᱚ ᱨᱚᱲ ᱮᱫᱟ, ᱟᱨ ᱵᱟᱠᱚ ᱨᱚᱲᱮᱫ ᱠᱟᱱ ᱠᱷᱟᱹᱛᱤᱨ ᱛᱮᱜᱮ ᱱᱚᱣᱟ ᱟᱵᱚ ᱯᱩᱛᱞᱟᱹ ᱵᱚᱱ ᱨᱟᱯᱟᱜ ᱮᱫ ᱠᱚᱣᱟ, ᱡᱮ ᱩᱱᱠᱩ ᱠᱩᱥ ᱯᱩᱛᱩᱞ ᱵᱚᱱ ᱨᱟᱯᱟᱜ ᱮᱫᱟ, ᱛᱟᱠᱤ ᱩᱱᱠᱩ ᱠᱚ ᱵᱩᱡᱷᱟᱹᱣ ᱢᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱡᱟᱜᱣᱟᱨ ᱪᱟᱵᱟᱭᱮᱱᱟ ᱟᱛᱳ ᱟᱛᱳ ᱴᱚᱞᱟ ᱴᱚᱞᱟ ᱨᱮ᱾ ᱛᱮᱦᱮᱧ ᱟᱞᱮ ᱵᱟᱠᱚ ᱟᱲᱟᱜ ᱞᱮᱭᱟ, ᱟᱞᱮ ᱠᱚ ᱠᱟᱹᱢᱤ ᱦᱚᱪᱚ ᱞᱮ ᱜᱮᱭᱟ᱾ ᱟᱨ ᱱᱩᱠᱩ ᱡᱚᱨᱢᱚᱱ ᱯᱮᱥᱟᱨ ᱠᱮᱱᱰᱤᱰᱮᱴ ᱠᱟᱛᱮ ᱥᱤᱫᱩ ᱢᱩᱨᱢᱩ ᱨᱮᱱ ᱵᱚᱝᱥᱚᱫᱷᱚᱨᱟᱜ ᱥᱤᱵᱤᱟᱭ ᱛᱚᱫᱚᱱᱛᱚ ᱡᱟᱸᱪ ᱦᱩᱭᱩᱜ ᱢᱟ, ᱟᱨ ᱩᱱᱠᱩ ᱞᱟᱹᱜᱤᱫ ᱡᱟᱛᱮ ᱥᱩᱨᱚᱠᱠᱷᱟ ᱠᱚ ᱮᱢ ᱢᱟ ᱩᱱᱤ ᱦᱮᱢᱚᱱᱛ ᱥᱚᱨᱮᱱ, ᱱᱚᱣᱟ ᱞᱟᱹᱜᱤᱫ ᱦᱚᱸᱵᱚᱱ ᱜᱩᱛᱩ ᱵᱤᱨᱳᱫᱷᱤᱭᱟ, ᱟᱨ ᱚᱱᱟ ᱞᱟᱹᱜᱤᱫ ᱜᱮ ᱯᱩᱛᱞᱟᱹ ᱨᱟᱯᱟᱜ ᱫᱚ ᱠᱟᱱᱟ᱾ ᱚᱱᱟ ᱥᱟᱞᱟᱜ ᱛᱮ ᱟᱵᱚᱣᱟᱜ ᱥᱟᱱᱛᱟᱞᱤ ᱵᱷᱟᱥᱟ ᱨᱟᱡᱽ ᱵᱷᱟᱥᱟ ᱦᱩᱭᱩᱜ ᱢᱟ, ᱟᱵᱚᱣᱟᱜ ᱥᱟᱨᱱᱟ ᱫᱷᱚᱨᱚᱢ ᱦᱩᱭᱩᱜ ᱢᱟ, ᱟᱨ ᱟᱵᱚᱣᱟᱜ ᱰᱚᱢᱤᱥᱟᱭᱤᱞ ᱡᱷᱟᱲᱠᱷᱚᱸᱰ ᱨᱮ ᱞᱟᱹᱜᱩᱜ ᱢᱟ᱾ ᱠᱟᱨᱚᱱ ᱚᱸᱰᱮ ᱡᱩᱫᱤ ᱞᱟᱹᱜᱩᱜᱼᱟ, ᱵᱷᱟᱨᱚᱛ ᱫᱤᱥᱚᱢ ᱨᱮᱱᱟᱜ ᱵᱟᱰᱟᱭ ᱠᱟᱯᱮ, ᱚᱱᱟ ᱫᱚ ᱜᱟᱲ ᱠᱟᱱᱟ, ᱵᱟᱨ ᱵᱟᱨᱤᱧ ᱞᱟᱹᱭᱫᱟ, ᱚᱱᱟ ᱜᱟᱲ ᱠᱟᱱᱟ᱾ ᱚᱸᱰᱮ ᱡᱩᱫᱤ ᱵᱟᱧᱪᱟᱜᱼᱟ, ᱚᱸᱰᱮ ᱠᱷᱚᱱ ᱜᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱵᱚᱱ ᱦᱮᱡ ᱟᱠᱟᱱ, ᱢᱮᱱᱟᱜ ᱵᱚᱱ, ᱡᱚᱛᱚ ᱚᱸᱰᱮ ᱠᱷᱚᱱ ᱜᱮᱠᱚ ᱵᱟᱧᱪᱟᱣ ᱵᱚᱱᱟ᱾ ᱥᱟᱱᱟᱢ ᱠᱚ ᱚᱸᱰᱮ ᱠᱷᱚᱱ ᱟᱣᱟᱡᱽ ᱠᱚ ᱨᱟᱠᱟᱵ ᱠᱷᱟᱱ ᱵᱷᱟᱨᱚᱛ ᱫᱤᱥᱚᱢ ᱨᱮᱱ ᱟᱹᱫᱤᱵᱟᱹᱥᱤ ᱡᱚᱛᱚ ᱦᱚᱲ ᱵᱚᱱ ᱵᱟᱧᱪᱟᱣᱟ᱾ ᱡᱮᱭᱥᱮ ᱵᱟᱝᱜᱟᱞ ᱨᱮ ᱡᱩᱫᱤ ᱵᱟᱝᱜᱟᱞᱤ ᱡᱩᱫᱤ ᱟᱢᱮᱨᱤᱠᱟ ᱨᱮᱠᱚ ᱜᱚᱡᱮᱭᱟ, ᱠᱤᱝᱵᱟ ᱯᱟᱧᱡᱟᱵᱽ, ᱛᱟᱢᱤᱞᱱᱟᱲᱩ ᱨᱮᱠᱚ ᱜᱚᱡᱮᱭᱟ, ᱟᱵᱚ ᱵᱚᱱ ᱵᱟᱰᱟᱭ ᱞᱮᱫ ᱜᱮᱭᱟ, ᱡᱟᱦᱟᱸ ᱫᱚ ᱨᱟᱯᱟᱜ ᱠᱟᱛᱮ ᱢᱤᱫᱴᱮᱡ ᱨᱟᱡᱽ ᱢᱤᱥᱛᱨᱤ ᱠᱟᱞᱤᱭᱟᱪᱚᱠ ᱢᱟᱞᱫᱟ ᱡᱮᱞᱟ ᱠᱷᱚᱱᱮ ᱪᱟᱞᱟᱣ ᱞᱮᱱᱟ, ᱟᱨ ᱩᱱᱤ ᱨᱟᱯᱟᱜ ᱠᱟᱛᱮ ᱠᱚ ᱜᱚᱡ ᱠᱮᱫᱮᱭᱟ᱾ ᱯᱩᱨᱟᱹ ᱫᱤᱥᱚᱢ ᱨᱮᱱ ᱢᱩᱥᱞᱟᱹ ᱠᱚ ᱟᱱᱫᱳᱞᱚᱱ ᱠᱮᱫᱟ, ᱯᱩᱨᱟᱹ ᱠᱚ ᱟᱣᱟᱡᱽ ᱠᱚ ᱨᱟᱠᱟᱵ ᱠᱮᱫᱟ ᱵᱷᱟᱨᱚᱛ ᱫᱤᱥᱚᱢ ᱨᱮᱱ᱾ ᱟᱨ ᱛᱤᱦᱤᱧ ᱟᱯᱮ ᱵᱟᱰᱟᱭ ᱯᱮ, ᱟᱯᱮ ᱡᱟᱦᱟᱸᱭ ᱵᱤᱪᱟᱹᱨ ᱯᱮ ᱠᱷᱟᱲᱟ ᱥᱮ ᱯᱮ ᱛᱤᱸᱜᱩᱭᱮᱫ ᱛᱟᱵᱚᱱᱟ, ᱱᱚᱣᱟ ᱥᱤᱫᱩ ᱢᱩᱨᱢᱩ, ᱠᱟᱹᱱᱦᱩ ᱢᱩᱨᱢᱩ ᱵᱚᱝᱥᱚ ᱫᱚ 30,000 ᱦᱚᱲ ᱟᱵᱚ ᱞᱟᱹᱜᱤᱫ ᱡᱤᱣᱤ ᱠᱚ ᱚᱞ ᱞᱮᱫᱟ, ᱡᱤᱣᱤ ᱵᱚᱫᱚᱞ ᱡᱤᱣᱤ ᱠᱚ ᱮᱢᱟ ᱵᱚᱱᱟ, ᱢᱟᱭᱟᱢ ᱵᱚᱫᱚᱞ ᱢᱟᱭᱟᱢ ᱠᱚ ᱮᱢᱟ ᱵᱚᱱᱟ, ᱦᱟᱥᱟ ᱵᱚᱫᱚᱞ ᱦᱟᱥᱟ ᱠᱚ ᱮᱢᱟ ᱵᱚᱱᱟ᱾ ᱛᱮᱦᱮᱧ ᱚᱱᱟ ᱚᱲᱟᱜ ᱯᱚᱨᱤᱵᱟᱨ ᱨᱮᱱ ᱦᱚᱲ ᱠᱚ ᱜᱚᱡ ᱠᱮᱫᱮᱭᱟ, ᱟᱨ ᱟᱹᱫᱤᱵᱟᱹᱥᱤ ᱥᱚᱢᱟᱡᱽ ᱟᱨ ᱮᱴᱟᱜ ᱮᱴᱟᱜ ᱥᱚᱝᱜᱚᱴᱷᱚᱱ, ᱮᱴᱟᱜ ᱮᱴᱟᱜ ᱠᱚ ᱞᱟᱹᱭᱚᱜ ᱠᱟᱱᱟ ᱥᱚᱝᱜᱚᱴᱷᱚᱱ, ᱟᱨ ᱮᱠᱫᱚᱢ 30 ᱡᱩᱱ ᱦᱮᱡ ᱞᱮᱱᱠᱷᱟᱱ ᱫᱚ ᱜᱩᱴ ᱜᱩᱴ ᱠᱚ ᱮᱱᱮᱡᱟᱠᱚ, ᱥᱮᱨᱮᱧᱟᱠᱚ, ᱵᱩᱞ ᱟᱠᱚ, ᱵᱩᱞ ᱢᱟᱦᱟ ᱠᱚ ᱢᱟᱱᱟᱣ ᱵᱟᱛᱟᱣᱟ, ᱥᱤᱫᱩ ᱠᱟᱹᱱᱦᱩ ᱨᱮᱱ ᱵᱚᱝᱥᱚᱫᱷᱚᱨ ᱠᱚ ᱞᱟᱹᱭᱚᱜᱼᱟ᱾ ᱡᱟᱦᱟᱸᱭ ᱥᱤᱫᱩ ᱠᱟᱹᱱᱦᱩ ᱨᱮᱱ ᱵᱚᱝᱥᱚᱫᱷᱚᱨ ᱠᱚ ᱜᱚᱡ ᱠᱮᱫᱮᱭᱟ, ᱛᱮᱦᱮᱧ ᱮᱴᱟᱜ ᱮᱴᱟᱜ ᱥᱚᱝᱜᱚᱴᱷᱚᱱ ᱟᱣᱟᱡᱽ ᱪᱮᱫᱟᱜ ᱵᱟᱯᱮ ᱨᱟᱠᱟᱵ ᱞᱮᱫ ᱛᱟᱵᱚᱱᱟ? ᱪᱮᱫᱟᱜ ᱱᱤᱛ ᱦᱚᱸ ᱟᱣᱟᱡᱽ ᱵᱟᱯᱮ ᱨᱟᱠᱟᱵ ᱮᱫᱟ? ᱵᱚᱨᱚᱝ ᱪᱚ ᱟᱨᱦᱚᱸ ᱟᱯᱮ ᱜᱮ ᱟᱣᱟᱡᱽ ᱯᱮ ᱨᱟᱠᱟᱵ ᱮᱫᱟ, ᱚᱸᱰᱮᱱᱟᱜ ᱢᱮᱴᱟᱨ ᱠᱟᱱᱟ᱾ ᱡᱟᱦᱟᱸᱭ ᱟᱵᱚᱨᱮᱱ ᱵᱩᱞ ᱵᱟᱪᱟᱲ ᱦᱚᱲ, ᱱᱩᱠᱩ ᱠᱚ ᱨᱟᱠᱟᱵ ᱮᱫᱟ, ᱚᱸᱰᱮᱱᱟᱜ ᱢᱮᱴᱟᱨ ᱠᱟᱱᱟ᱾ ᱛᱮᱦᱮᱧ ᱵᱟᱝᱜᱟᱞ ᱨᱮᱱ ᱵᱟᱝᱜᱟᱞᱤ ᱡᱩᱫᱤ ᱯᱟᱧᱡᱟᱵᱽ ᱨᱮᱠᱚ ᱜᱚᱡᱮᱭᱟ, ᱮᱱᱠᱷᱟᱱ ᱱᱚᱰᱮ ᱵᱟᱝᱜᱟᱞ ᱠᱚ ᱠᱟᱹᱣᱢᱟᱹᱣᱟ᱾ ᱢᱩᱥᱞᱟᱹ ᱠᱚ ᱜᱚᱡ ᱠᱮᱫᱮᱭᱟ, ᱠᱟᱹᱣᱢᱟᱹᱣ ᱠᱮᱫᱟ ᱠᱚ᱾ ᱟᱢᱮᱨᱤᱠᱟ ᱨᱮ ᱢᱤᱫᱴᱮᱡ ᱨᱟᱡᱽ ᱨᱮ ᱚᱸᱰᱮ ᱦᱮᱸᱫᱮ ᱱᱮᱜᱽᱨᱳ ᱟᱹᱫᱤᱵᱟᱹᱥᱤ ᱦᱚᱲ ᱠᱚ ᱜᱚᱡ ᱠᱮᱫᱮᱭᱟ, ᱯᱩᱨᱟᱹ ᱟᱢᱮᱨᱤᱠᱟ ᱞᱚᱠᱰᱟᱣᱩᱱ ᱵᱷᱤᱛᱨᱤ ᱨᱮᱠᱚ ᱡᱮᱨᱚᱵ ᱞᱟᱞᱰᱟᱣᱩᱱ ᱠᱮᱫᱟ᱾ ᱟᱨ ᱛᱮᱦᱮᱧ ᱟᱵᱚ ᱞᱟᱹᱜᱤᱫ ᱡᱟᱦᱟᱸᱭ ᱠᱚ ᱞᱟᱹᱲᱦᱟᱹᱭ ᱠᱟᱛᱮ ᱠᱚ ᱜᱚᱡ ᱮᱱᱟ, ᱟᱨ ᱛᱮᱦᱮᱧ ᱟᱵᱚ ᱞᱟᱹᱜᱤᱫ ᱡᱟᱦᱟᱸ ᱫᱤᱥᱚᱢ ᱠᱚ ᱫᱚᱦᱚ ᱦᱚᱴᱚ ᱟᱵᱚᱱᱟ ᱵᱚᱱᱟ, ᱟᱵᱚ ᱫᱚᱵᱚᱱ ᱡᱟᱹᱯᱤᱫ ᱛᱷᱤᱨ ᱟᱠᱟᱫᱟ᱾ ᱛᱟᱦᱚᱞᱮ ᱟᱵᱚ ᱪᱮᱫ ᱪᱮᱠᱟ ᱡᱟᱹᱨᱩᱲ ᱠᱟᱱᱟ ᱢᱟ ᱟᱵᱚ ᱠᱚ ᱛᱟᱞᱟᱨᱮ? ᱱᱚᱣᱟ ᱛᱚ ᱞᱟᱹᱭ ᱨᱮᱱᱟᱜ ᱞᱟᱹᱠᱛᱤ ᱠᱟᱱᱟ᱾ ᱠᱷᱟᱹᱞᱤᱢ ᱵᱤᱨᱳᱫᱷ ᱠᱮᱫᱟ, ᱪᱮᱫ ᱦᱟᱸᱰᱮᱱᱟᱜ ᱢᱮᱴᱟᱨ ᱠᱟᱱᱟ, ᱱᱟᱰᱮᱱᱟᱜ ᱢᱮᱴᱟᱨ ᱠᱟᱱᱟ᱾ ᱛᱮᱦᱮᱧ ᱡᱩᱫᱤ ᱵᱟᱭ ᱨᱚᱲᱟ, ᱮᱱᱠᱷᱟᱱ ᱩᱱᱤ ᱜᱮᱢ ᱦᱟᱹᱢᱵᱩᱫ ᱠᱟᱭᱟ? ᱵᱟᱭ ᱟᱢ ᱞᱟᱹᱜᱤᱫ ᱵᱟᱭ ᱠᱟᱹᱢᱤᱭᱟ, ᱟᱢ ᱜᱚᱜᱚᱡ ᱞᱟᱹᱜᱤᱫ ᱮ ᱠᱟᱹᱢᱤᱭᱟ, ᱮᱱᱠᱷᱟᱱ ᱪᱤᱠᱟᱹᱭᱮᱭᱟᱢ? ᱛᱟᱦᱚᱞᱮ ᱟᱵᱚ ᱛᱚ ᱪᱤᱱᱛᱟᱹ ᱵᱷᱟᱵᱽᱱᱟ ᱩᱰᱩᱠ ᱡᱟᱹᱨᱩᱲ᱾ ᱚᱱᱟᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱛᱮᱦᱮᱧ ᱟᱵᱚ ᱠᱚ ᱛᱟᱞᱟᱨᱮ ᱩᱰᱩᱠ ᱟᱠᱟᱫᱟ᱾ ᱱᱩᱠᱩ ᱛᱤᱱ ᱫᱷᱟᱹᱵᱤᱡ ᱵᱟᱠᱚ ᱨᱚᱲᱟ, ᱩᱱ ᱫᱷᱟᱹᱵᱤᱡ ᱱᱩᱠᱩ ᱟᱵᱚ ᱵᱚᱱ ᱨᱟᱯᱟᱜ ᱠᱚᱣᱟ᱾ ᱮᱠᱫᱚᱢ 15 ᱫᱤᱱ, 10 ᱫᱤᱱ ᱯᱚᱨ ᱯᱚᱨ ᱜᱮ ᱱᱩᱠᱩ ᱜᱚᱴᱟ ᱟᱛᱳ ᱟᱛᱳ, ᱴᱚᱞᱟ ᱴᱚᱞᱟ, ᱫᱤᱥᱚᱢ ᱫᱤᱥᱚᱢ ᱫᱤᱱᱟᱹᱢ ᱵᱚᱱ ᱨᱟᱯᱟᱜ ᱠᱚᱢᱟ, ᱛᱟᱠᱮ ᱩᱱᱠᱩ ᱚᱱᱟ ᱵᱩᱨᱩᱢ ᱟᱠᱟᱱ ᱟᱨ ᱩᱱᱠᱩᱣᱟᱜ ᱱᱚᱣᱟ ᱜᱟᱞᱟᱛ ᱥᱳᱪ, ᱡᱟᱦᱟᱸ ᱱᱩᱠᱩᱣᱟᱜ ᱚᱫᱷᱚᱢ ᱥᱳᱪ, ᱡᱟᱦᱟᱸ ᱚᱡᱳᱜᱽᱜᱚ ᱠᱚ ᱯᱨᱚᱢᱟᱱᱚᱜ ᱠᱟᱱᱟ, ᱱᱚᱣᱟ ᱵᱚᱱ ᱜᱩᱛᱩ ᱵᱮᱨᱮᱫ ᱠᱚᱣᱟ ᱟᱨ ᱚᱱᱟ ᱨᱮᱱᱟᱜ ᱠᱟᱛᱷᱟ ᱵᱚᱱ ᱨᱚᱲ ᱦᱚᱪᱚ ᱠᱚᱣᱟ᱾ ᱱᱚᱣᱟ ᱞᱟᱹᱜᱤᱫ ᱜᱮ ᱛᱮᱦᱮᱧ 25 ᱛᱟᱹᱨᱤᱠᱷ, 25/9/2020 ᱛᱟᱹᱨᱤᱠᱷ ᱛᱮᱦᱮᱧ ᱜᱚᱴᱟ ᱟᱹᱛᱩ ᱟᱹᱛᱩ, ᱴᱚᱞᱟ ᱴᱚᱞᱟ ᱢᱟᱞᱫᱟ ᱡᱤᱞᱟᱹ ᱨᱮ ᱱᱤᱭᱟᱹ ᱪᱟᱞᱟᱜ ᱠᱟᱱᱟ᱾ ᱟᱞᱮ ᱢᱟᱞᱫᱟ ᱡᱤᱞᱟᱹ ᱨᱮ ᱴᱟᱨᱜᱮᱴ 200 ᱴᱤ ᱜᱟᱱ ᱟᱹᱛᱩ ᱨᱮ ᱛᱮᱦᱮᱧ ᱱᱚᱣᱟ ᱥᱤᱵᱩ ᱥᱚᱨᱮᱱ ᱨᱮᱱ ᱦᱚᱯᱚᱱ ᱛᱮ ᱦᱮᱢᱚᱱᱛ ᱥᱚᱨᱮᱱ ᱢᱩᱠᱷᱭᱚᱢᱚᱱᱛᱨᱤ, ᱨᱟᱡᱽᱡᱚᱯᱟᱞ ᱫᱨᱳᱯᱚᱫᱤ ᱢᱩᱨᱢᱩ, ᱚᱱᱟ ᱥᱟᱞᱟᱜ ᱥᱟᱞᱟᱜ ᱛᱮ ᱵᱟᱵᱩᱞᱟᱞ ᱢᱟᱨᱟᱱᱰᱤ ᱵᱤᱨᱳᱫᱷᱤ ᱫᱚᱞ ᱱᱮᱛᱟ, ᱱᱩᱠᱩᱣᱟᱜ ᱯᱩᱛᱞᱟᱹ, ᱚᱱᱟ ᱥᱟᱞᱟᱜ ᱛᱮ ᱡᱟᱦᱟᱸᱭ ᱚᱞ ᱪᱤᱠᱤ ᱟᱨ ᱥᱟᱨᱱᱟ ᱫᱷᱚᱨᱚᱢ ᱠᱤᱱ ᱵᱤᱨᱳᱫᱷ ᱟᱠᱟᱫᱟ ᱵᱟᱨᱭᱟ ᱥᱚᱭᱛᱟᱱ, ᱢᱤᱫᱴᱮᱡ ᱫᱚ ᱦᱩᱭᱩᱜ ᱠᱟᱱᱟ ᱫᱤᱱᱮᱥ ᱵᱤᱞᱤᱭᱟᱢ ᱢᱟᱨᱟᱱᱰᱤ ᱟᱨ ᱢᱤᱫᱴᱮᱡ ᱫᱚ ᱦᱩᱭᱩᱜ ᱠᱟᱱᱟ ᱱᱚᱞᱤᱱ ᱥᱚᱨᱮᱱ᱾ ᱱᱩᱠᱤᱱ ᱚᱞ ᱪᱤᱠᱤ ᱵᱤᱨᱳᱫᱷᱤ, ᱥᱟᱱᱛᱟᱞᱤ ᱵᱷᱟᱥᱟ ᱵᱤᱨᱳᱫᱷᱤ, ᱥᱟᱨᱱᱟ ᱫᱷᱚᱨᱚᱢ ᱵᱤᱨᱳᱫᱷᱤ᱾ ᱚᱱᱟ ᱞᱮᱠᱟᱛᱮ ᱚᱱᱟ ᱥᱟᱞᱟᱜ ᱥᱟᱞᱟᱜ ᱛᱮ ᱱᱩᱠᱤᱱ ᱦᱚᱸᱞᱮ ᱨᱟᱯᱟᱜ ᱮᱫ ᱠᱤᱱᱟ᱾ ᱛᱚ ᱛᱮᱦᱮᱧ ᱟᱯᱮ ᱟᱥᱚᱜ ᱟᱹᱧ ᱱᱤᱭᱟᱹ ᱵᱷᱤᱰᱤᱭᱳ ᱛᱟᱞᱟᱛᱮ ᱟᱯᱮ ᱯᱮ ᱵᱩᱡᱷᱟᱹᱣ ᱫᱟᱲᱮᱭᱟᱜᱼᱟ᱾ ᱱᱤᱭᱟᱹ ᱵᱷᱤᱰᱤᱭᱳ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱟᱯᱮ ᱯᱮ ᱥᱮᱭᱟᱨ ᱛᱟᱵᱚᱱᱟ ᱦᱟᱸᱜ, ᱴᱷᱤᱠ ᱜᱮᱭᱟ? ᱱᱤᱭᱟᱹ ᱟᱨ ᱱᱚᱣᱟ ᱠᱟᱹᱴᱤᱡ ᱵᱤᱪᱟᱹᱨ ᱧᱮᱞ ᱛᱟᱵᱚᱱ ᱯᱮ ᱟᱨ ᱟᱯᱮ ᱦᱚᱸ ᱥᱮᱭᱟᱨ ᱠᱟᱛᱮ ᱱᱤᱭᱟᱹ ᱠᱚ ᱵᱤᱪᱟᱹᱨ ᱛᱤᱸᱜᱩᱭ ᱛᱟᱵᱚᱱ ᱯᱮ ᱟᱨ ᱵᱟᱰᱟᱭ ᱦᱚᱪᱚᱜ ᱛᱟᱵᱚᱱ ᱯᱮ᱾ ᱟᱨ ᱛᱮᱦᱮᱧ ᱟᱵᱚ ᱡᱩᱫᱤ ᱢᱤᱫ ᱢᱚᱛ ᱟᱨ ᱢᱤᱫ ᱞᱮᱠᱟ ᱡᱩᱫᱤ ᱪᱤᱱᱛᱟᱹ ᱵᱷᱟᱵᱽᱱᱟ ᱟᱵᱚ ᱵᱚᱱ ᱩᱭᱦᱟᱹᱨᱟ ᱥᱟᱹᱨᱤᱜᱮ, ᱵᱷᱟᱥᱟ ᱵᱷᱟᱥᱟ, ᱡᱟᱹᱛᱤ, ᱫᱷᱚᱨᱚᱢ ᱟᱨ ᱥᱤᱫᱩ ᱢᱩᱨᱢᱩ ᱨᱮᱱ ᱵᱚᱝᱥᱚᱫᱷᱚᱨ ᱡᱩᱫᱤ ᱵᱚᱱ ᱵᱟᱧᱪᱟᱣ ᱦᱚᱪᱚ ᱠᱤᱱᱟᱹ, ᱮᱱᱠᱷᱟᱱ ᱫᱮᱞᱟ ᱵᱚᱱ ᱟᱵᱚ ᱡᱚᱛᱚ ᱦᱚᱲ ᱵᱚᱱ ᱢᱤᱫ ᱠᱟᱛᱮᱫ ᱱᱩᱠᱩ ᱵᱚᱱ ᱵᱩᱛᱩ ᱵᱮᱨᱮᱫ ᱠᱚᱣᱟ ᱟᱨ ᱟᱵᱚᱣᱟᱜ ᱡᱟᱦᱟᱸ ᱱᱩᱠᱩ ᱵᱟᱧᱪᱟᱣ ᱨᱮᱱᱟᱜ ᱠᱩᱠᱢᱩ ᱵᱚᱱ ᱧᱮᱞᱮᱫ ᱠᱟᱱᱟ, ᱱᱚᱣᱟ ᱵᱚᱱ ᱨᱚᱲ ᱦᱚᱪᱚ ᱠᱚᱣᱟ, ᱡᱮᱦᱮᱛᱩ ᱱᱩᱠᱩ ᱯᱟᱣᱟᱨ ᱨᱮ ᱢᱮᱱᱟᱜ ᱠᱚᱣᱟ ᱟᱨ ᱵᱟᱠᱚ ᱠᱟᱹᱢᱤᱭᱮᱫᱟ, ᱵᱚᱨᱚᱝ ᱪᱚ ᱩᱞᱴᱟᱹ ᱛᱮ ᱟᱹᱫᱤᱵᱟᱹᱥᱤ ᱜᱚᱜᱚᱡ ᱠᱚ ᱠᱟᱹᱢᱤᱭᱮᱫᱟ᱾ ᱱᱤᱭᱟᱹ ᱜᱮ ᱢᱮᱱ ᱠᱟᱛᱮ ᱜᱮ ᱤᱧ ᱫᱚ ᱱᱚᱰᱮ ᱜᱮᱧ ᱛᱷᱩᱠᱩᱢ ᱠᱮᱫ ᱛᱟᱵᱚᱱᱟ᱾ ᱢᱟ ᱤᱧ ᱯᱟᱦᱴᱟ ᱥᱮᱫ ᱠᱷᱚᱱ ᱟᱨ ᱢᱤᱫ ᱫᱚᱢ ᱥᱮᱸᱜᱮᱞ ᱡᱚᱦᱟᱨ, ᱦᱩᱞ ᱡᱚᱦᱟᱨ᱾